ᱢᱮᱱᱠᱷᱟᱱ ᱤᱧ ᱡᱮᱴᱟᱧ ᱵᱩᱡᱷᱟᱹᱣᱟ ᱱᱚᱣᱟ ᱠᱚ ᱯᱟᱲᱦᱟᱣ ᱠᱟᱛᱮ, ᱥᱤᱢ ᱵᱚᱸᱜᱟ ᱢᱟᱱᱮ ᱫᱚ ᱢᱤᱫᱴᱮᱡ ᱡᱤᱵᱽ ᱦᱚᱛᱛᱟ᱾ ᱟᱵᱟᱨ ᱩᱱᱠᱩ ᱵᱚᱸᱜᱟ ᱵᱩᱨᱩ ᱧᱩᱛᱩᱢ ᱛᱮᱵᱚᱱ ᱵᱚᱸᱜᱟᱭᱮᱫᱟ, ᱥᱤᱢ ᱵᱚᱱ ᱵᱚᱸᱜᱟ ᱤᱫᱤ ᱠᱟᱱᱟ, ᱡᱟᱛᱮ ᱡᱮᱱᱚ ᱤᱧ ᱢᱚᱡᱽ ᱤᱧ ᱛᱟᱦᱮᱱ᱾ ᱡᱩᱫᱤ ᱱᱚᱝᱠᱟ ᱵᱚᱱ ᱢᱮᱱ ᱞᱮᱠᱷᱟᱱ, ᱢᱤᱫᱴᱮᱡ ᱡᱤᱣᱤ ᱵᱟᱧᱪᱟᱣ ᱞᱟᱹᱜᱤᱫ ᱛᱮ ᱟᱨ ᱢᱤᱫᱴᱮᱡ ᱡᱤᱣᱤ ᱱᱚᱥᱴᱚᱭ, ᱱᱚᱣᱟ ᱠᱤ ᱪᱟᱸᱫᱳᱭ ᱟᱛᱟᱝ ᱛᱟᱵᱚᱱᱟ? ᱟᱹᱰᱤ ᱜᱩᱱᱟᱹᱱᱚᱜ ᱨᱮᱭᱟᱜ ᱠᱟᱛᱷᱟ ᱠᱟᱱᱟ᱾ ᱛᱟᱦᱞᱮ ᱱᱚᱰᱮ ᱱᱚᱣᱟ ᱠᱚ ᱡᱤᱱᱤᱥ ᱫᱚ ᱧᱮᱞ ᱧᱮᱞ ᱛᱮᱜᱮ ᱠᱚ ᱧᱮᱞ ᱪᱮᱫ ᱦᱚᱪᱚ ᱠᱟᱱᱟ, ᱢᱤᱫᱴᱮᱡ ᱯᱨᱚᱛᱷᱟ ᱨᱮᱠᱚ ᱛᱤᱸᱜᱩ ᱟᱠᱟᱱᱟ᱾ ᱚᱱᱟ ᱫᱚ ᱠᱤᱱᱛᱩ ᱠᱳᱱᱳ ᱤᱭᱟᱹ ᱫᱚ ᱵᱟᱝ ᱠᱟᱱᱟ, ᱟᱵᱚᱣᱟᱜ ᱱᱚᱣᱟ ᱨᱤᱛᱤ ᱫᱚ ᱵᱟᱝ ᱠᱟᱱᱟ᱾ ᱨᱤᱛᱤ ᱨᱮᱭᱟᱜ ᱫᱚ ᱢᱤᱫᱴᱮᱱ ᱱᱤᱛᱤ ᱛᱟᱦᱮᱱᱟ, ᱟᱨ ᱯᱨᱚᱛᱷᱟ ᱫᱚ ᱦᱩᱭᱩᱜ ᱠᱟᱱᱟ ᱦᱚᱲᱟᱜ ᱥᱨᱤᱥᱴᱤ ᱡᱤᱱᱤᱥ᱾ ᱱᱚᱣᱟ ᱨᱮᱭᱟᱜ ᱫᱚ ᱵᱷᱤᱛᱛᱤ ᱵᱟᱹᱱᱩᱜᱼᱟ, ᱱᱚᱣᱟ ᱨᱮᱱ ᱥᱨᱳᱛᱟ ᱫᱚ ᱵᱟᱠᱚ ᱛᱟᱦᱮᱱᱟ᱾ ᱟᱢ ᱟᱨ ᱤᱧ ᱛᱮᱞᱟᱝ ᱢᱮᱱ ᱠᱮᱫᱟ, ᱟᱞᱟᱝᱟᱜ 10ᱴᱤ ᱜᱷᱟᱨᱚᱸᱡᱽ ᱢᱮᱱᱟᱜ ᱛᱟᱞᱟᱝᱟ, ᱟᱵᱚ ᱫᱚ ᱱᱚᱝᱠᱟ ᱠᱟᱛᱮ ᱢᱤᱫᱴᱮᱡ ᱟᱹᱱ ᱵᱚᱱ ᱵᱮᱱᱟᱣᱟ᱾ ᱢᱮᱱᱠᱷᱟᱱ ᱚᱱᱟ ᱫᱚ ᱢᱤᱫᱴᱮᱡ ᱯᱨᱚᱛᱷᱟ ᱨᱮ ᱪᱟᱞᱟᱜᱼᱟ᱾ ᱟᱨ ᱥᱮᱫᱟᱭ ᱠᱷᱚᱱ ᱚᱠᱟᱴᱟᱜ ᱵᱚᱱ ᱧᱟᱢ ᱟᱹᱜᱩ ᱟᱠᱟᱫ, ᱥᱮᱫᱟᱭ ᱠᱷᱚᱱ ᱚᱠᱟᱴᱟᱜ ᱦᱮᱡ ᱦᱮᱡ ᱠᱟᱱ ᱛᱟᱵᱚᱱ, ᱱᱚᱣᱟ ᱵᱚᱱ ᱯᱟᱸᱡᱟ ᱞᱮᱠᱷᱟᱱ ᱱᱚᱣᱟ ᱫᱚ ᱦᱩᱭᱩᱜ ᱠᱟᱱᱟ ᱟᱵᱚᱣᱟᱜ ᱟᱹᱨᱤ, ᱥᱮ ᱵᱟᱝᱞᱟ ᱛᱮ ᱢᱮᱛᱟᱜ ᱠᱟᱱᱟ ᱨᱤᱛᱤ᱾ ᱮᱵᱚᱝ ᱚᱱᱟ ᱫᱚ ᱧᱮᱞᱟ ᱡᱮ ᱢᱤᱫᱴᱤᱡ ᱱᱤᱭᱚᱢ ᱢᱮᱱᱟᱜᱼᱟ ᱡᱮ ᱱᱚᱣᱟ ᱠᱟᱹᱢᱤ ᱜᱟᱱᱚᱜᱼᱟ ᱥᱮ ᱱᱚᱣᱟ ᱠᱟᱹᱢᱤ ᱵᱟᱝ ᱜᱟᱱᱚᱜᱼᱟ᱾ ᱚᱱᱟ ᱛᱮᱜᱮ ᱮᱱᱟᱱ ᱡᱮᱴᱟ ᱠᱚ ᱟᱹᱜᱩ ᱠᱟᱫᱟ ᱡᱮ ᱢᱤᱫ ᱡᱟᱹᱛ ᱵᱟᱯᱞᱟ ᱵᱟᱝ ᱦᱩᱭᱩᱜᱼᱟ, ᱮᱢᱱᱤ ᱛᱮᱫᱚ ᱱᱚᱣᱟ ᱫᱚ ᱵᱟᱭ ᱤᱭᱟᱹ ᱦᱚᱪᱚ ᱟᱠᱟᱫ ᱠᱚᱣᱟ, ᱦᱟᱸᱰᱮ ᱫᱚ ᱵᱟᱭ ᱵᱚᱱᱫᱚ ᱦᱚᱪᱚ ᱟᱠᱟᱫ ᱠᱚᱣᱟ, ᱵᱟᱝ? ᱡᱮ ᱟᱡ ᱮ ᱵᱷᱩᱞ ᱞᱮᱫ ᱛᱮ ᱵᱮᱢᱟᱹᱨᱤᱭᱟᱹ ᱦᱚᱲ ᱠᱚ ᱧᱟᱯᱟᱢ ᱮᱱᱟ, ᱵᱮ ᱵᱩᱡᱷᱟᱹᱣ ᱠᱟᱛᱮ᱾ ᱨᱮᱭᱟᱲ ᱠᱟᱱᱟ ᱥᱤᱛᱟᱹ ᱜᱟᱹᱰᱩ ᱢᱟᱱᱮ ᱟᱭᱳ ᱡᱚᱱᱚᱢ ᱠᱟᱱᱟᱭ᱾ ᱠᱚᱪᱮ ᱠᱟᱲᱢᱮ ᱦᱮᱸᱥᱮᱞ ᱯᱟᱭᱲᱟ ᱢᱟᱱᱮ ᱵᱟᱵᱟ ᱡᱚᱱᱚᱢ ᱠᱟᱱᱟᱭ᱾ ᱟᱫᱚ ᱩᱱᱠᱤᱱ ᱫᱚᱠᱤᱱ ᱡᱩᱨᱤ ᱯᱟᱹᱨᱤᱭᱮᱱᱟ᱾ ᱜᱟᱱᱚᱜ ᱜᱮ ᱛᱟᱞᱟᱝ᱾ ᱮᱭ ᱡᱮ ᱚᱱᱟ ᱤᱭᱟᱹ ᱵᱟᱝ ᱪᱟᱞᱟᱣ ᱞᱮᱱ ᱛᱟᱭ, ᱛᱟᱭᱚᱢ ᱫᱚ ᱟᱵᱟᱨ ᱢᱤᱫᱴᱮᱱ ᱨᱤᱛᱤ ᱛᱮᱭᱟᱨ ᱠᱮᱫᱟ ᱡᱮ ᱠᱩᱲᱤ ᱜᱤᱫᱽᱨᱟᱹ ᱫᱚ ᱡᱟᱹᱛ ᱵᱟᱭ ᱮᱢᱟᱜ ᱠᱚᱣᱟ, ᱠᱚᱲᱟ ᱜᱤᱫᱽᱨᱟᱹ ᱡᱟᱹᱛ ᱮ ᱮᱢᱟᱜ ᱠᱚᱣᱟ᱾ ᱚᱸᱰᱮ ᱠᱷᱚᱡ ᱜᱮ ᱠᱩᱲᱤ ᱜᱤᱫᱽᱨᱟᱹ ᱡᱟᱹᱛ ᱠᱚ ᱧᱟᱢ ᱮᱫᱟ᱾ ᱟᱨ ᱥᱮᱫᱟᱭ ᱞᱮᱠᱟ ᱡᱮᱱᱚ ᱟᱞᱚ ᱵᱟᱹᱲᱤᱡᱚᱜ ᱛᱟᱵᱚᱱ, ᱚᱱᱟ ᱠᱟᱨᱚᱱ ᱛᱮ ᱚᱱᱮ ᱡᱤᱱᱤᱥ ᱫᱚ ᱦᱮᱡ ᱮᱱᱟ᱾ ᱟᱨ ᱢᱤᱫ ᱡᱟᱹᱛ ᱨᱮᱫᱚ ᱵᱟᱠᱚ ᱵᱟᱯᱞᱟ ᱫᱟᱲᱮᱭᱟᱜᱼᱟ᱾ ᱡᱟᱹᱛ ᱢᱤᱫ ᱞᱮᱱ ᱛᱟᱹᱠᱤᱱ ᱠᱷᱟᱱ ᱜᱮ ᱵᱟᱹᱠᱤᱱ ᱵᱟᱯᱞᱟᱜᱼᱟ᱾ ᱱᱚᱣᱟ ᱫᱚ ᱵᱟᱝ ᱢᱤᱫᱴᱮᱡ ᱨᱤᱛᱤ ᱨᱮᱣᱟᱡᱽ ᱨᱮ ᱦᱮᱡ ᱮᱱᱟ᱾ ᱢᱮᱱᱠᱷᱟᱱ ᱟᱵᱟᱨ ᱦᱚᱲ ᱠᱚ ᱟᱵᱤᱥᱠᱟᱨ ᱠᱮᱫ ᱛᱟᱵᱚᱱᱟ, ᱵᱟᱝᱢᱟ ᱡᱚᱢ ᱡᱟᱹᱛᱤ ᱞᱮᱠᱷᱟᱱ ᱵᱟᱯᱞᱟ ᱫᱚ ᱜᱟᱱᱚᱜᱼᱟ᱾ ᱛᱟᱦᱞᱮ ᱡᱟᱹᱛ ᱢᱟ ᱟᱢ ᱫᱚ ᱢᱚᱪᱟ ᱛᱮᱢ ᱚᱪᱚᱜ ᱠᱮᱫ ᱛᱟᱭ, ᱦᱮᱸ? ᱢᱚᱪᱟ ᱛᱮᱢ ᱚᱪᱚᱜ ᱠᱮᱫ ᱛᱟᱭᱟ᱾ ᱱᱚᱣᱟ ᱫᱚ ᱟᱞᱟᱝ ᱞᱟᱝ ᱢᱮᱱ ᱠᱮᱫᱟ, ᱱᱚᱝᱠᱟ ᱠᱟᱛᱮ ᱱᱚᱝᱠᱟ ᱞᱮᱠᱷᱟᱱ ᱦᱩᱭᱩᱜᱼᱟ᱾ ᱱᱚᱣᱟ ᱫᱚ ᱯᱨᱚᱛᱷᱟ ᱠᱟᱱᱟ᱾ ᱦᱮᱸ, ᱱᱚᱣᱟ ᱫᱚ ᱯᱨᱚᱛᱷᱟ ᱨᱮᱠᱚ ᱛᱤᱸᱜᱩ ᱟᱠᱟᱫᱟ᱾ ᱛᱚ ᱱᱚᱜᱼᱚ ᱱᱚᱣᱟ ᱤᱭᱟᱹ ᱦᱚᱸ, ᱥᱤᱢ ᱵᱚᱸᱜᱟ ᱦᱚᱸ, ᱡᱤᱵᱽ ᱫᱟᱱ ᱠᱚᱦᱚᱸ, ᱚᱠᱚᱭ ᱟᱞᱮ ᱫᱤᱥᱚᱢ ᱨᱮ ᱱᱚᱜᱼᱚ ᱱᱚᱣᱟ ᱠᱟᱹᱞᱤ ᱯᱩᱡᱟᱹ ᱦᱩᱭᱩᱜᱼᱟ ᱱᱤᱛᱚᱜ, ᱡᱮᱴᱟ ᱢᱟᱨᱟᱝ ᱨᱮᱭᱟᱜ ᱠᱟᱹᱞᱤ ᱯᱩᱡᱟᱹ, ᱚᱱᱟ ᱠᱚ ᱡᱤᱣᱮᱫ ᱠᱟᱹᱞᱤ ᱢᱮᱱᱛᱮ ᱢᱮᱱᱟᱜᱼᱟ, ᱡᱮ ᱟᱥᱚᱞ ᱜᱮ ᱩᱱᱤ ᱠᱟᱹᱞᱤ ᱚᱸᱰᱮᱭ ᱵᱷᱚᱨᱚᱜᱼᱟ, ᱩᱱᱤ ᱦᱤᱡᱩᱜᱼᱟ ᱮᱵᱚᱝ ᱚᱸᱰᱮᱭ ᱵᱷᱚᱨᱟ᱾ ᱱᱚᱰᱮ ᱟᱞᱮ ᱚᱲᱟᱜ ᱯᱷᱮᱰ ᱨᱮᱜᱮ ᱢᱤᱫᱴᱮᱡ ᱦᱩᱭᱩᱜᱼᱟ, ᱠᱟᱹᱴᱤᱡ ᱠᱷᱚᱡ ᱞᱮ ᱧᱮᱞ ᱟᱹᱜᱩ ᱠᱟᱫᱟ, ᱱᱚᱰᱮ ᱠᱤᱱᱛᱩ ᱪᱤᱞᱤ ᱜᱮ ᱵᱟᱠᱚ ᱵᱚᱸᱜᱟ ᱠᱚᱣᱟ᱾ ᱥᱟᱢᱟᱝ ᱟᱫᱮᱭᱟᱠᱚ, ᱥᱟᱢᱟᱝ ᱠᱟᱛᱮ ᱠᱚ ᱛᱚᱞ ᱫᱚᱦᱚ ᱠᱟᱜ ᱠᱚᱣᱟ᱾ ᱟᱫᱚ ᱚᱱᱮ ᱩᱱᱤ ᱵᱟᱥᱟᱱᱤ ᱡᱚᱠᱷᱚᱱ ᱠᱚ ᱤᱫᱤᱭᱮᱭᱟ ᱵᱤᱥᱚᱨᱡᱚᱱ, ᱩᱱ ᱡᱚᱠᱷᱚᱱ ᱚᱠᱚᱭ ᱫᱚᱠᱚ ᱩᱰᱟᱹᱣ ᱠᱚᱣᱟ, ᱚᱠᱚᱭ ᱫᱚᱠᱚ ᱟᱲᱟᱜ ᱜᱚᱫ ᱠᱟᱠᱚᱣᱟ᱾ ᱱᱚᱣᱟ ᱵᱚᱸᱜᱟ ᱠᱚ ᱨᱮᱭᱟᱜ ᱦᱚᱸ ᱠᱤᱱᱛᱩ ᱠᱳᱱᱳ ᱤᱭᱟᱹ ᱫᱚ ᱵᱟᱹᱱᱩᱜᱼᱟ, ᱫᱟᱲᱮ ᱠᱚᱣᱟ ᱠᱚ ᱴᱷᱤᱠ ᱜᱮᱭᱟ, ᱢᱮᱱᱠᱷᱟᱱ ᱥᱤᱢ ᱫᱚ ᱟᱲᱟᱜ ᱜᱚᱫ ᱠᱚ ᱨᱮᱭᱟᱜ ᱵᱤᱫᱷᱟᱱ ᱛᱷᱚᱲᱟ ᱜᱟᱱ ᱢᱮᱱᱟᱜᱼᱟ, ᱱᱚᱝᱠᱟ ᱧᱮᱞᱚᱜᱼᱟ᱾ ᱢᱟᱭᱟᱢ ᱡᱚᱨᱚ ᱨᱮᱭᱟᱜ ᱵᱤᱫᱷᱟᱱ ᱫᱚ ᱯᱟᱥᱮᱡ ᱵᱟᱹᱱᱩᱜᱼᱟ᱾ ᱮᱠᱫᱚᱢ, ᱟᱫᱚ ᱱᱚᱣᱟ ᱤᱭᱟᱹ ᱨᱮᱦᱚᱸ ᱞᱮ ᱧᱮᱞ ᱠᱟᱫᱟ ᱡᱮ ᱱᱩᱠᱩ ᱚᱠᱚᱭ ᱠᱚᱠᱚ ᱚᱸᱰᱮ ᱠᱚ ᱫᱟᱲᱮ ᱟᱠᱚᱣᱟᱜ ᱯᱨᱚᱛᱷᱟ ᱞᱮᱠᱟᱛᱮ ᱡᱮ ᱱᱩᱠᱩ ᱚᱠᱚᱭ ᱤᱭᱟᱹ ᱠᱚ, ᱢᱮᱱᱠᱷᱟᱱ ᱚᱠᱚᱭ ᱵᱚᱸᱜᱟ ᱦᱚᱸ ᱱᱚᱣᱟ ᱨᱮᱫᱚ ᱵᱟᱹᱱᱩᱜ ᱠᱚᱣᱟ ᱯᱟᱥᱮᱡ, ᱡᱮ ᱟᱨ ᱢᱤᱫᱴᱮᱡ ᱡᱤᱣᱤ ᱢᱟᱭᱟᱢ ᱡᱚᱢ ᱠᱟᱛᱮ ᱩᱱᱠᱩ ᱠᱚ ᱛᱩᱥᱴᱚᱜᱼᱟ, ᱩᱱᱠᱩ ᱢᱚᱡᱮᱭᱟ᱾ ᱮᱠᱫᱚᱢ, ᱟᱫᱚ ᱜᱟᱞᱢᱟᱨᱟᱣ ᱫᱚ ᱪᱟᱞᱟᱜᱼᱟ᱾ ᱮᱠᱫᱚᱢ ᱴᱷᱤᱠ᱾ ᱜᱟᱞᱢᱟᱨᱟᱣ ᱫᱚ ᱟᱨᱦᱚᱸ ᱡᱟᱦᱟᱸ ᱥᱮᱫ ᱤᱭᱟᱹᱜᱼᱟ, ᱛᱤᱦᱤᱧ ᱫᱚ ᱵᱤᱥᱮᱥ ᱠᱟᱭᱛᱮ ᱱᱚᱣᱟ ᱵᱟᱦᱟ ᱪᱮᱛᱟᱱ ᱨᱮᱜᱮ ᱜᱟᱞᱢᱟᱨᱟᱣ ᱨᱮᱭᱟᱜ ᱠᱟᱱ ᱤᱭᱟᱹᱛᱮ ᱦᱟᱱᱛᱮ ᱵᱟᱞᱟᱝ ᱪᱟᱞᱟᱜ ᱠᱟᱱᱟ᱾ ᱟᱨ ᱵᱟᱝᱠᱷᱟᱱ ᱫᱚ ᱥᱩᱲᱟᱹᱜᱼᱟ᱾ ᱟᱫᱚ ᱠᱟᱛᱷᱟ ᱦᱩᱭᱩᱜ ᱠᱟᱱᱟ ᱱᱚᱰᱮ, ᱱᱤᱛ ᱦᱟᱹᱵᱤᱡ ᱛᱮ ᱡᱟᱦᱟᱸ ᱠᱚᱞᱟᱝ ᱜᱟᱞᱢᱟᱨᱟᱣ ᱟᱹᱜᱩ ᱠᱮᱫᱟ, ᱥᱮ ᱮᱱᱟᱱ ᱨᱮᱦᱚᱸ ᱢᱤᱫ ᱫᱚᱢᱤᱧ ᱵᱟᱠᱷᱮᱬ ᱛᱟᱞᱟᱣ ᱠᱟᱫᱟ ᱡᱮ ᱡᱟᱦᱟᱸ ᱠᱚ ᱛᱮᱦᱮᱧ ᱜᱟᱯᱟᱞᱢᱟᱨᱟᱣ ᱦᱩᱭᱩᱜ ᱠᱟᱱᱟ, ᱱᱚᱣᱟ ᱜᱟᱯᱟᱞᱢᱟᱨᱟᱣ ᱨᱮ ᱟᱭᱢᱟ ᱦᱚᱲᱟᱜ ᱢᱚᱛ ᱫᱚ ᱵᱟᱝ ᱡᱩᱨᱤ ᱫᱟᱲᱮᱭᱟᱜᱼᱟ᱾ ᱟᱨᱦᱚᱸ ᱱᱚᱝᱠᱟ ᱜᱮ ᱵᱟᱰᱟᱭᱟᱱ ᱠᱚ ᱢᱮᱱᱟᱜ ᱠᱚ ᱛᱟᱵᱚᱱᱟ, ᱩᱱᱠᱩ ᱚᱠᱟ ᱞᱮᱠᱟ ᱠᱚ ᱵᱟᱰᱟᱭ ᱛᱟᱵᱚᱱᱟ, ᱱᱤᱛ ᱦᱟᱹᱵᱤᱡ ᱛᱮ ᱩᱱᱠᱩᱣᱟᱜ ᱜᱟᱞᱢᱟᱨᱟᱣ ᱵᱟᱝ ᱥᱟᱵ ᱨᱟᱠᱟᱵ ᱠᱟᱱᱛᱮ ᱚᱱᱟ ᱫᱚ ᱵᱟᱵᱚᱱ ᱛᱩᱞᱟᱹ ᱡᱚᱠᱷᱟ ᱫᱟᱲᱮᱭᱟᱜ ᱠᱟᱱᱟ, ᱢᱮᱱᱠᱷᱟᱱ ᱫᱟᱨᱟᱭ ᱠᱟᱱ ᱫᱤᱱ ᱱᱚᱝᱠᱟᱱ ᱜᱟᱞᱢᱟᱨᱟᱣ ᱥᱟᱯᱲᱟᱣᱚᱜᱼᱟ᱾ ᱛᱟᱺᱜᱤ ᱨᱮ ᱛᱟᱦᱮᱱ ᱛᱟᱵᱚᱱ ᱯᱮ᱾ ᱛᱮᱦᱮᱧ ᱵᱤᱥᱮᱥ ᱠᱟᱭᱛᱮ ᱱᱚᱣᱟ ᱡᱟᱦᱟᱸ ᱜᱟᱞᱢᱟᱨᱟᱣ ᱦᱩᱭᱩᱜ ᱠᱟᱱ, ᱱᱚᱣᱟ ᱫᱚ ᱢᱩᱪᱟᱹᱫ ᱨᱮ ᱱᱟᱦᱟᱜ ᱱᱚᱣᱟ ᱵᱚᱱ ᱵᱟᱰᱟᱭᱟ ᱟᱨᱦᱚᱸ ᱱᱚᱣᱟ ᱨᱮᱭᱟᱜ ᱟᱡ ᱚᱠᱟ ᱠᱚᱨᱮᱭ ᱥᱮᱸᱫᱽᱨᱟᱣ ᱠᱟᱫᱟ ᱥᱮ ᱪᱮᱫ ᱞᱮᱠᱟᱛᱮᱭ ᱵᱟᱰᱟᱭ ᱠᱟᱫᱟ᱾ ᱢᱮᱱᱠᱷᱟᱱ ᱛᱟᱞᱟᱨᱮ ᱱᱚᱣᱟ ᱠᱩᱠᱞᱤ ᱫᱚᱦᱚ ᱫᱚ ᱛᱷᱚᱲᱟ ᱵᱮᱢᱟᱱᱟᱱ ᱢᱟᱪᱷᱟ ᱜᱮ ᱵᱩᱡᱷᱟᱹᱜ ᱠᱟᱱᱟ᱾ ᱱᱚᱣᱟ ᱜᱟᱞᱢᱟᱨᱟᱣ ᱪᱮᱫᱟᱜ ᱥᱮ ᱱᱚᱣᱟ ᱵᱟᱦᱟ ᱤᱫᱤ ᱠᱟᱛᱮ ᱟᱭᱢᱟ ᱞᱮᱠᱟ ᱧᱮᱞᱚᱜᱚᱜ ᱠᱟᱱ ᱤᱭᱟᱹᱛᱮ ᱯᱟᱥᱮᱡ ᱠᱷᱟᱱ ᱱᱚᱰᱮ ᱟᱭ ᱩᱢᱟᱹᱱᱚᱜ ᱠᱟᱱᱟ ᱡᱮ ᱴᱷᱤᱠ ᱞᱮᱠᱟᱛᱮ ᱱᱚᱣᱟ ᱨᱮᱭᱟᱜ ᱤᱛᱤᱦᱟᱥ ᱵᱟᱵᱚᱱ ᱵᱟᱲᱟᱭ ᱤᱭᱟᱹᱛᱮ ᱟᱭᱢᱟ ᱞᱮᱠᱟ ᱟᱵᱚ ᱵᱚᱱ ᱢᱟᱱᱟᱣ ᱵᱟᱛᱟᱣᱮᱫ ᱠᱟᱱᱟ᱾ ᱟᱫᱚ ᱱᱚᱣᱟ ᱦᱚᱸ ᱢᱮᱱᱚᱜᱚᱜ ᱠᱟᱱᱟ ᱡᱮ ᱡᱟᱦᱟᱸ ᱠᱚ ᱦᱮᱲᱮᱢ ᱟᱲᱟᱝ ᱨᱮ ᱥᱟᱵ ᱨᱟᱠᱟᱵᱚᱜ ᱠᱟᱱ, ᱚᱱᱟᱜᱮ ᱥᱟᱹᱨᱤᱭᱟᱜ ᱠᱟᱱᱟ, ᱚᱱᱟ ᱫᱚ ᱮᱠᱟᱞ ᱜᱮ ᱵᱟᱭ ᱢᱮᱱᱮᱫ ᱠᱟᱱᱟ ᱦᱮᱲᱮᱢ ᱟᱲᱟᱝ ᱜᱷᱟᱨᱚᱸᱡᱽ ᱯᱟᱦᱴᱟ ᱠᱷᱚᱱ᱾ ᱪᱮᱫᱟᱜ ᱥᱮ ᱦᱮᱲᱮᱢ ᱟᱲᱟᱝ ᱫᱚ ᱡᱟᱦᱟᱸᱭ ᱠᱚ ᱵᱟᱰᱟᱭ ᱛᱟᱵᱚᱱᱟ, ᱚᱱᱟ ᱠᱚ ᱠᱟᱛᱷᱟ ᱜᱮᱭ ᱥᱟᱵ ᱨᱟᱠᱟᱵᱮᱫ ᱠᱟᱱᱟ᱾ ᱱᱚᱰᱮ ᱠᱷᱚᱱ ᱚᱠᱟᱴᱟᱜ ᱠᱟᱱᱟ, ᱚᱱᱟ ᱫᱚ ᱟᱵᱚ ᱵᱚᱱ ᱛᱩᱞᱟᱹ ᱡᱚᱠᱷᱟᱭ ᱢᱟ᱾ ᱡᱮ ᱱᱚᱰᱮ ᱦᱮᱲᱮᱢ ᱟᱲᱟᱝ ᱨᱮ ᱩᱪᱷᱟᱹᱱᱚᱜ ᱠᱟᱱ ᱤᱭᱟᱹᱛᱮ ᱚᱱᱟ ᱞᱮᱠᱟ ᱪᱟᱞᱟᱜ ᱦᱩᱭᱩᱜᱼᱟ ᱥᱮ ᱚᱱᱟ ᱠᱟᱱ ᱜᱮᱭᱟ, ᱱᱚᱣᱟ ᱫᱚ ᱟᱞᱚᱵᱚᱱ ᱦᱩᱫᱤᱥ ᱢᱟ᱾ ᱱᱚᱣᱟ ᱫᱚ ᱱᱟᱜᱟᱢ ᱟᱭᱢᱟ ᱵᱚᱱ ᱵᱟᱰᱟᱭᱟ᱾ ᱱᱚᱣᱟ ᱠᱚ ᱱᱟᱜᱟᱢ ᱟᱹᱰᱤ ᱟᱭᱢᱟ ᱜᱮ ᱱᱟᱦᱟᱜ ᱵᱟᱹᱭ ᱵᱟᱹᱭᱛᱮ ᱱᱚᱝᱠᱟ ᱥᱟᱵ ᱨᱟᱠᱟᱵᱚᱜᱼᱟ᱾ ᱚᱸᱰᱮ ᱠᱷᱚᱱ ᱟᱵᱚ ᱵᱚᱱ ᱛᱩᱞᱟᱹ ᱡᱚᱠᱷᱟᱭ ᱢᱟ ᱚᱠᱟᱴᱟᱜ ᱠᱟᱱᱟ ᱥᱮ ᱚᱠᱟᱴᱟᱜ ᱦᱩᱭ ᱫᱟᱲᱮᱭᱟᱜᱼᱟ᱾ ᱚᱱᱟ ᱤᱭᱟᱹᱛᱮ ᱡᱟᱦᱟᱸᱭ ᱠᱚ ᱱᱤᱛ ᱦᱚᱸᱵᱚᱱ ᱦᱩᱫᱤᱥ ᱟᱠᱟᱫᱟ ᱡᱮ ᱦᱮᱲᱮᱢ ᱟᱲᱟᱝ ᱡᱟᱦᱟᱸᱭ ᱥᱟᱵ ᱨᱟᱠᱟᱵᱮᱫ ᱠᱟᱱᱟ, ᱱᱚᱣᱟ ᱠᱟᱱ ᱜᱮᱭᱟ ᱟᱥᱚᱞᱟᱜ, ᱫᱟᱭᱟ ᱠᱟᱛᱮᱫ ᱤᱠᱟᱹ ᱠᱟᱹᱧ ᱯᱮ, ᱱᱚᱣᱟ ᱫᱚ ᱤᱧ ᱵᱟᱹᱧ ᱮᱢ ᱫᱟᱲᱮᱭᱟᱜᱼᱟ᱾ ᱪᱮᱫᱟᱜ ᱥᱮ ᱵᱤᱵᱷᱤᱱᱱᱚ ᱞᱮᱠᱟᱛᱮ ᱟᱵᱚ ᱵᱚᱱ ᱵᱟᱰᱟᱭ ᱠᱟᱫᱟ ᱥᱮ ᱟᱭᱢᱟ ᱦᱚᱲ ᱟᱭᱢᱟ ᱞᱮᱠᱟ ᱠᱚ ᱵᱟᱰᱟᱭ ᱛᱟᱵᱚᱱᱟ, ᱚᱱᱟ ᱤᱭᱟᱹᱛᱮ ᱚᱱᱟ ᱠᱚᱜᱮ ᱥᱟᱵ ᱨᱟᱠᱟᱵᱮᱫ ᱠᱟᱱᱟ᱾ ᱛᱚᱵᱮ ᱱᱚᱰᱮ ᱡᱟᱦᱟᱸ ᱟᱨᱦᱚᱸ ᱱᱚᱣᱟ ᱥᱤᱢ ᱵᱚᱸᱜᱟ ᱨᱮᱭᱟᱜ ᱢᱟ ᱞᱟᱹᱭᱮᱱᱟ, ᱥᱮ ᱚᱱᱟ ᱯᱷᱚᱞ ᱰᱚᱞ ᱠᱚᱨᱮᱱᱟᱜ ᱡᱟᱦᱟᱸ ᱫᱚ ᱧᱮᱞ ᱧᱟᱢᱚᱜ ᱠᱟᱱᱟ ᱢᱤᱫ ᱵᱟᱨ ᱡᱟᱭᱜᱟ ᱠᱚᱨᱮ ᱱᱚᱣᱟ ᱠᱚ ᱥᱟᱢᱟᱝ ᱮᱫ ᱠᱟᱱᱟ, ᱟᱨ ᱥᱮ ᱦᱟᱺᱰᱤ ᱦᱚᱸ, ᱱᱚᱣᱟ ᱦᱚᱸ ᱟᱹᱰᱤ ᱢᱚᱡᱽ ᱯᱟᱱᱛᱮ ᱠᱟᱛᱮᱢ ᱞᱟᱹᱭ ᱠᱮᱫᱟ᱾ ᱱᱤᱛᱚᱜ ᱱᱚᱰᱮ ᱤᱧᱤᱧ ᱦᱤᱡᱩᱜᱼᱟ ᱡᱮ ᱱᱚᱣᱟ ᱵᱟᱦᱟ ᱨᱮ ᱚᱱᱟ ᱵᱟᱨᱭᱟ ᱥᱟᱹᱲᱤᱢ ᱫᱟᱵᱚᱜ ᱠᱟᱱᱟ, ᱚᱱᱟ ᱢᱟᱢ ᱞᱟᱹᱭ ᱠᱮᱫᱟ, ᱢᱮᱱᱠᱷᱟᱱ ᱥᱟᱶ ᱥᱚᱸᱜᱮ ᱛᱮ ᱟᱨ ᱢᱤᱫᱴᱮᱡ ᱦᱚᱸ ᱧᱮᱞᱚᱜᱚᱜᱼᱟ, ᱡᱟᱦᱟᱸ ᱫᱚ ᱡᱟᱦᱮᱨ ᱨᱮᱫᱚ ᱵᱟᱝ, ᱡᱟᱦᱮᱨ ᱵᱟᱨᱦᱮ ᱨᱮ, ᱡᱟᱦᱟᱸ ᱫᱚ ᱥᱤᱢᱟᱹ ᱵᱚᱸᱜᱟ ᱢᱮᱱᱛᱮᱵᱚᱱ ᱢᱮᱱᱮᱫ ᱠᱟᱱᱟ᱾ ᱟᱨ ᱱᱚᱣᱟ ᱥᱤᱢᱟᱹ ᱵᱚᱸᱜᱟ ᱫᱚ ᱚᱠᱚᱭᱮ ᱟᱜᱟ ᱯᱩᱡᱟᱹᱭᱮᱫ ᱠᱟᱱᱟ? ᱚᱸᱰᱮ ᱚᱠᱚᱭ ᱯᱩᱡᱟᱹᱭᱟ? ᱟᱨ ᱪᱮᱫ ᱪᱮᱫ ᱮ ᱯᱩᱡᱟᱹᱭᱮᱫ ᱠᱟᱱᱟ? ᱟᱨ ᱪᱮᱫᱟᱜ? ᱟᱵᱚᱨᱮᱱ ᱥᱤᱢᱟᱹ ᱵᱚᱸᱜᱟ ᱢᱮᱱᱟᱭᱟ, ᱥᱤᱢᱟᱹ ᱵᱚᱸᱜᱟᱣᱟᱜ ᱠᱟᱹᱢᱤ ᱜᱮ ᱦᱩᱭᱩᱜ ᱠᱟᱱᱟ ᱵᱟᱨᱦᱮ ᱠᱷᱚᱡ ᱡᱟᱦᱟᱱ ᱫᱩᱠ ᱵᱤᱯᱚᱫ ᱵᱟᱭ ᱦᱮᱡ ᱦᱚᱪᱚᱣᱟᱜᱼᱟ, ᱚᱱᱠᱟᱱ ᱠᱟᱛᱷᱟ ᱢᱮᱱᱟᱜᱼᱟ᱾ ᱢᱮᱱᱠᱷᱟᱱ ᱱᱚᱣᱟ ᱵᱟᱥᱠᱮ ᱢᱟᱦᱟ ᱠᱚ ᱢᱮᱛᱟᱜ ᱠᱟᱱᱟ, ᱱᱤᱛᱚᱜ ᱠᱚ ᱧᱩᱛᱩᱢ ᱠᱟᱫᱟ ᱦᱚᱲᱛᱮ, ᱯᱮ ᱫᱤᱱ ᱫᱤᱱ ᱨᱮ ᱩᱱᱤ ᱟᱵᱚᱨᱮᱱ ᱠᱩᱰᱟᱹᱢ ᱱᱟᱭᱠᱮ ᱢᱤᱫ ᱦᱚᱲᱮ ᱛᱟᱦᱮᱸ᱾ ᱩᱱᱤ ᱠᱩᱰᱟᱹᱢ ᱱᱟᱭᱠᱮ ᱚᱱᱟ ᱟᱛᱳ ᱨᱮᱭᱟᱜ ᱥᱤᱢᱟᱹ ᱨᱮ ᱪᱟᱞᱟᱣ ᱠᱟᱛᱮ ᱡᱟᱹᱱᱩᱢ ᱛᱮ ᱟᱭᱟᱜ ᱦᱚᱲᱢᱚ ᱠᱷᱚᱱ ᱢᱟᱭᱟᱢ ᱮ ᱩᱰᱩᱠ ᱡᱮ ᱚᱸᱰᱮ ᱩᱱᱤ ᱚᱱᱟᱭ ᱠᱟᱹᱢᱤ ᱦᱚᱴᱚ ᱠᱟᱜᱼᱟ, ᱵᱚᱸᱜᱟ ᱦᱚᱴᱚ ᱠᱟᱜᱼᱟᱭ, ᱡᱟᱛᱮ ᱡᱮᱱᱚ ᱟᱨ ᱵᱚᱪᱷᱚᱨ ᱠᱟᱨ ᱫᱤᱱ ᱨᱮ ᱤᱧᱟᱹᱜ ᱢᱟᱭᱟᱢ ᱛᱮ ᱤᱧ ᱥᱟᱹᱠᱷᱤᱧ ᱫᱚᱦᱚ ᱦᱚᱴᱚ ᱠᱟᱫᱟ, ᱟᱞᱮᱭᱟᱜ ᱱᱚᱣᱟ ᱟᱛᱳ ᱨᱮ ᱵᱚᱪᱷᱚᱨ ᱠᱟᱨ ᱫᱤᱱ ᱨᱮ ᱡᱮᱱᱚ ᱡᱟᱦᱟᱱᱟᱜ ᱫᱩᱠ ᱵᱤᱯᱚᱫ ᱟᱞᱚ ᱦᱤᱡᱩᱜ᱾ ᱮᱠᱫᱚᱢ, ᱚᱱᱟ ᱦᱚᱲᱢᱚ ᱨᱮᱭᱟᱜ ᱡᱟᱦᱟᱸᱢ ᱞᱟᱹᱭ ᱠᱮᱫᱟ, ᱱᱚᱣᱟ ᱫᱚᱵᱚᱱ ᱢᱮᱱᱟ ᱡᱮ ᱵᱩᱞ ᱢᱟᱭᱟᱢ ᱵᱚᱱ ᱢᱮᱱᱮᱫ ᱠᱟᱱᱟ, ᱢᱮᱱᱟ ᱵᱩᱞ ᱢᱟᱭᱟᱢ ᱢᱚᱛᱞᱚᱵ ᱧᱩ ᱵᱩᱞ ᱫᱚ ᱵᱟᱝ, ᱵᱩᱞᱩ ᱨᱮᱭᱟᱜ ᱢᱟᱭᱟᱢ᱾ ᱱᱚᱣᱟ ᱛᱷᱚᱲᱟ ᱜᱟᱱ ᱵᱚᱱ ᱵᱩᱡᱷᱟᱹᱣ ᱢᱟ ᱱᱟᱦᱟᱜ, ᱟᱨ ᱵᱟᱝᱠᱷᱟᱱ ᱵᱚᱱ ᱢᱮᱱᱟ ᱚᱱᱟ ᱠᱷᱟᱱ ᱜᱮ ᱡᱟᱹᱱᱩᱢ ᱛᱮ ᱯᱟᱹᱴᱤ ᱠᱟᱛᱮ ᱩᱱᱤ ᱫᱚ ᱚᱱᱟ ᱟᱭᱟᱜ ᱦᱚᱲᱢᱚ ᱠᱷᱚᱱ ᱩᱰᱩᱠ ᱫᱟ᱾ ᱢᱤᱫᱴᱤᱡ ᱟᱢᱟᱜ ᱦᱚᱲᱢᱚ ᱨᱮᱢ ᱯᱟᱹᱴᱤᱜᱼᱟ, ᱡᱩᱫᱤ ᱟᱢ ᱵᱟᱢ ᱵᱩᱞ ᱞᱮᱱᱠᱷᱟᱱ ᱢᱚᱱ ᱠᱷᱚᱡ, ᱟᱢ ᱡᱩᱫᱤ ᱦᱟᱹᱥᱩ ᱛᱮ ᱚᱱᱟ ᱯᱟᱹᱴᱤ ᱫᱚ ᱥᱚᱦᱚᱡ ᱛᱮ ᱵᱟᱢ ᱪᱟᱞᱟᱜᱼᱟ᱾ ᱢᱮᱱᱠᱷᱟᱱ ᱟᱢ ᱫᱚ ᱚᱱᱟ ᱫᱷᱮᱭᱟᱱ ᱨᱮ ᱵᱩᱞᱩᱜ ᱦᱩᱭᱩᱜ ᱠᱟᱱ ᱛᱟᱢᱟ, ᱤᱧ ᱵᱚᱸᱜᱟᱧ ᱮᱢᱟᱭᱟ᱾ ᱠᱤᱪᱷᱩ ᱫᱤᱱ ᱨᱮᱦᱚᱸ ᱫᱷᱮᱭᱟᱱ ᱨᱮᱠᱚ ᱵᱩᱞᱩᱜᱼᱟ᱾ ᱦᱮᱸ, ᱡᱮ ᱤᱧ ᱵᱚᱸᱜᱟᱧ ᱮᱢᱟᱭᱟ᱾ ᱚᱱᱟ ᱠᱟᱡᱟᱠ ᱠᱟᱛᱷᱟ ᱨᱮ ᱡᱚᱠᱷᱚᱱᱮ ᱪᱟᱞᱟᱣᱱᱟ, ᱩᱱᱤ ᱫᱚ ᱚᱱᱟᱜᱮᱭ ᱫᱤᱥᱟᱹᱭᱮᱫᱟ, ᱢᱮᱱᱠᱷᱟᱱ ᱟᱭᱟᱜ ᱦᱚᱲᱢᱚ ᱦᱟᱹᱥᱩᱭᱮᱫᱮ ᱠᱟᱱᱟ, ᱚᱱᱟ ᱫᱚ ᱵᱟᱭ ᱫᱤᱥᱟᱹᱭᱟ᱾ ᱚᱱᱟ ᱠᱟᱱ ᱜᱮᱭᱟ ᱵᱩᱞ ᱢᱟᱭᱟᱢ᱾ ᱮᱠᱫᱚᱢ᱾ ᱱᱚᱣᱟᱴᱟᱜ ᱦᱚᱸ ᱛᱷᱚᱲᱟ ᱞᱟᱝ ᱜᱟᱞᱢᱟᱨᱟᱣ ᱠᱮᱫᱟ᱾ ᱟᱨ ᱵᱤᱥᱮᱥ ᱠᱟᱭᱛᱮ ᱱᱤᱛᱚᱜ ᱵᱟᱦᱟ ᱨᱮᱭᱟᱜ ᱟᱨᱦᱚᱸ ᱱᱚᱰᱮ ᱡᱟᱦᱟᱸ ᱫᱚ ᱵᱟᱰᱟᱭ ᱡᱚᱝ ᱨᱮᱭᱟᱜ, ᱡᱮ ᱱᱚᱣᱟ ᱵᱟᱦᱟ ᱨᱮ ᱱᱚᱰᱮ ᱡᱟᱦᱮᱨ ᱨᱮ ᱛᱤᱱᱨᱮ ᱯᱩᱡᱟᱹᱭᱮᱫ ᱠᱟᱱᱟ, ᱱᱚᱣᱟ ᱯᱩᱡᱟᱹ ᱢᱟ ᱱᱟᱭᱠᱮ ᱯᱩᱡᱟᱹᱭᱮᱫ ᱠᱟᱱᱟ, ᱢᱮᱱᱠᱷᱟᱱ ᱱᱩᱭ ᱱᱟᱭᱠᱮᱭᱟᱜ ᱪᱮᱫ ᱪᱮᱫ ᱱᱤᱭᱚᱢ ᱫᱷᱚᱨᱚᱢ ᱢᱮᱱᱟᱜᱼᱟ ᱢᱟᱱᱟᱣ ᱵᱟᱛᱟᱣ ᱨᱮᱭᱟᱜ? ᱱᱩᱭᱟᱜ ᱱᱟᱭᱠᱮᱭᱟᱜ ᱫᱷᱚᱨᱚᱢ ᱢᱟ ᱢᱮᱱᱟᱜ ᱛᱟᱭ ᱜᱮ᱾ ᱟᱫᱚ ᱵᱟᱵᱚ ᱢᱟᱜ ᱫᱟᱲᱮᱭᱟᱜᱼᱟ᱾ ᱮᱱᱟᱱ ᱠᱚ ᱦᱚᱲ ᱡᱮᱴᱟ ᱠᱚ ᱫᱷᱚᱨᱚᱢ ᱠᱚ ᱢᱟᱱᱟᱣᱮᱫ ᱠᱟᱱ ᱛᱟᱦᱮᱱᱟ ᱯᱨᱚᱛᱷᱚᱢ ᱦᱤᱞᱳᱜ ᱠᱷᱚᱱ ᱜᱮ, ᱢᱟᱱᱮ ᱜᱟᱯᱟ ᱠᱟᱱᱟ ᱯᱟᱹᱦᱤᱞ ᱫᱤᱱ, ᱩᱢ ᱢᱟᱦᱟ, ᱞᱟᱦᱟ ᱦᱤᱞᱳᱜ ᱧᱤᱫᱟᱹ ᱠᱷᱚᱱ ᱜᱮᱠᱚ ᱢᱟᱱᱟᱣᱮᱫ ᱠᱟᱱ ᱛᱟᱦᱮᱱᱟ᱾ ᱩᱱᱤ ᱱᱟᱭᱠᱮ ᱫᱚ ᱱᱤᱛᱚᱜ ᱦᱚᱸ ᱚᱱᱟ ᱵᱟᱦᱟ ᱥᱚᱦᱨᱟᱭ ᱡᱚᱛᱚ ᱨᱮᱜᱮ ᱧᱮᱞ ᱛᱤᱭᱳᱜ ᱠᱟᱱ ᱜᱮ᱾ ᱞᱟᱦᱟ ᱦᱤᱞᱳᱜ ᱠᱷᱚᱱ ᱜᱮ ᱩᱱᱤ ᱫᱚ ᱫᱷᱚᱨᱚᱢ ᱨᱮᱭ ᱪᱟᱞᱟᱜᱼᱟ᱾ ᱦᱮᱸ, ᱡᱮ ᱤᱧ ᱡᱟᱧ ᱡᱚᱢ ᱫᱟᱲᱮᱭᱟᱜ ᱠᱟᱱᱟ ᱩᱱᱤ ᱛᱟᱭ ᱡᱚᱢᱟ, ᱤᱧ ᱡᱟᱧ ᱠᱟᱹᱢᱤ ᱫᱟᱲᱮᱭᱟᱜ ᱠᱟᱱᱟ ᱩᱱᱤ ᱛᱟᱭ ᱠᱟᱹᱢᱤ ᱫᱟᱲᱮᱭᱟᱜᱼᱟ, ᱱᱚᱝᱠᱟ ᱫᱚ ᱵᱟᱝ᱾ ᱛᱷᱚᱲᱟ ᱜᱟᱱ ᱩᱱᱠᱩ ᱫᱷᱚᱨᱚᱢ ᱨᱮᱠᱚ ᱪᱟᱞᱟᱜᱼᱟ᱾ ᱡᱮᱢᱚᱱ ᱮᱨᱟ ᱛᱮ ᱥᱟᱶᱛᱮ ᱢᱤᱫ ᱨᱟᱛ ᱨᱮ ᱜᱤᱛᱤᱡ, ᱱᱚᱣᱟ ᱵᱟᱝ ᱦᱩᱭᱩᱜ ᱛᱟᱭᱟ᱾ ᱠᱤᱪᱷᱩ ᱠᱤᱪᱷᱩ ᱡᱟᱭᱜᱟ ᱨᱮ ᱱᱚᱝᱠᱟ ᱦᱚᱸᱧ ᱧᱮᱞ ᱟᱠᱟᱫ ᱠᱚᱣᱟ, ᱩᱱᱠᱩ ᱱᱟᱭᱠᱮ ᱞᱟᱦᱟ ᱦᱤᱞᱳᱜ ᱠᱚ ᱡᱤᱞ ᱵᱟᱭ ᱡᱚᱢ᱾ ᱚᱱᱠᱟᱱ ᱡᱟᱭᱜᱟ ᱨᱮᱠᱚ ᱪᱟᱞᱟᱣᱟ᱾ ᱛᱚ ᱡᱟᱹᱥᱛᱤ ᱠᱟᱭᱛᱮ ᱡᱮᱴᱟ ᱢᱮᱱᱟᱜᱼᱟ ᱱᱤᱛᱚᱜ ᱦᱚᱸ, ᱟᱵᱚᱣᱟᱜ ᱥᱚᱨᱦᱟᱭ ᱨᱮᱦᱚᱸ ᱢᱮᱱᱟᱜᱼᱟ, ᱥᱮ ᱵᱟᱦᱟ ᱨᱮᱦᱚᱸ ᱢᱮᱱᱟᱜᱼᱟ, ᱡᱮ ᱚᱱᱮ ᱡᱮ ᱩᱢ ᱦᱤᱞᱳᱜ ᱡᱮᱴᱟ ᱚᱱᱟ ᱡᱟᱦᱮᱨ ᱠᱚ ᱫᱟᱵ ᱠᱮᱫᱟ, ᱡᱟᱦᱮᱨ ᱴᱟᱺᱰᱤ ᱠᱚ ᱜᱮᱡ ᱜᱩᱨᱤᱡ ᱠᱮᱫᱟ, ᱚᱱᱟ ᱠᱚ ᱚᱲᱟᱜ ᱠᱚ ᱦᱮᱡ ᱠᱟᱛᱮ ᱠᱚᱲᱟ ᱠᱚᱠᱚ ᱪᱟᱞᱟᱣ ᱮᱱᱟ ᱥᱮᱸᱫᱽᱨᱟ, ᱢᱮᱱᱠᱷᱟᱱ ᱟᱹᱭᱩᱵ ᱫᱚ ᱵᱚᱸᱜᱟ ᱠᱚ ᱨᱩᱢᱩᱜᱼᱟ ᱱᱟᱭᱠᱮ ᱚᱲᱟᱜ ᱨᱮ᱾ ᱮᱱᱦᱤᱞᱳᱜ ᱧᱤᱫᱟᱹ ᱦᱚᱸ ᱩᱱᱤ ᱫᱚ ᱚᱱᱟ ᱫᱷᱚᱨᱚᱢ ᱜᱮᱭ ᱯᱟᱞᱚᱱ ᱮᱫᱟ᱾ ᱩᱱᱠᱤᱱ ᱟᱹᱠᱤᱱ ᱡᱩᱨᱤᱯᱟᱹᱨᱤ ᱢᱤᱫ ᱡᱟᱭᱜᱟ ᱨᱮ ᱵᱟᱹᱠᱤᱱ ᱛᱟᱦᱮᱱᱟ, ᱥᱮ ᱢᱟᱱᱮ ᱟᱴᱮᱫ ᱨᱮ ᱜᱤᱛᱤᱡ ᱱᱚᱣᱟ ᱦᱚᱸ ᱵᱟᱹᱱᱩᱜᱼᱟ, ᱠᱟᱨᱚᱱ ᱟᱴᱮᱫ ᱫᱚ ᱚᱱᱮᱠ ᱵᱷᱟᱵᱮ ᱜᱮ ᱚᱥᱩᱫᱽᱫᱷᱚ ᱛᱟᱦᱮᱸ ᱵᱚᱛᱚᱨᱚᱜᱼᱟ᱾ ᱟᱵᱟᱨ ᱯᱟᱹᱴᱭᱟᱹ ᱠᱤᱱ ᱟᱴᱮᱫᱟ, ᱚᱱᱟ ᱯᱟᱹᱴᱭᱟᱹ ᱦᱚᱸ ᱚᱥᱩᱫᱽᱫᱷᱚ ᱛᱟᱦᱮᱸ ᱵᱚᱛᱚᱨᱚᱜᱼᱟ᱾ ᱚᱱᱟ ᱠᱟᱨᱚᱱ ᱛᱮ ᱤᱧᱟᱹᱜ ᱱᱤᱛᱚᱜ ᱧᱮᱞ ᱨᱮ ᱢᱮᱱᱟᱜᱼᱟ, ᱚᱱᱟ ᱯᱟᱹᱴᱭᱟᱹ ᱩᱞᱴᱟᱹ ᱛᱮᱠᱚ ᱟᱴᱮᱫᱟ᱾ ᱩᱞᱴᱟᱹ ᱱᱟᱯᱟ ᱥᱮᱫ, ᱞᱟᱛᱟᱨ ᱥᱮᱫ ᱛᱟᱦᱮᱱ ᱠᱟᱱ ᱥᱚᱢᱚᱭ ᱚᱱᱛᱮ ᱟᱴᱮᱫ ᱮᱫᱟ, ᱚᱱᱟ ᱨᱮ ᱜᱤᱛᱤᱡ ᱮ᱾ ᱱᱚᱣᱟ ᱠᱚ ᱱᱮᱭᱟ ᱫᱷᱚᱨᱚᱢ ᱫᱚ ᱩᱱᱤᱭᱟᱜ ᱫᱚ ᱯᱟᱞᱚᱱ ᱟᱹᱜᱩᱭᱮᱫ ᱠᱟᱱ ᱜᱮᱭᱟ ᱠᱚ, ᱱᱤᱛᱚᱜ ᱦᱚᱸ ᱠᱤᱪᱷᱩᱴᱤ ᱧᱮᱞᱚᱜᱚᱜ ᱠᱟᱱᱟ᱾ ᱵᱟᱝᱞᱟᱫᱮᱥ ᱨᱮᱦᱚᱸ ᱢᱮᱱᱟᱜ ᱜᱮᱭᱟ, ᱚᱱᱟ ᱠᱚᱨᱮ ᱠᱚ ᱵᱟᱦᱟᱜ ᱠᱟᱱᱟ, ᱧᱮᱞ ᱠᱟᱹᱫᱟᱹᱧ ᱤᱧ ᱜᱮ᱾ ᱟᱨ ᱱᱚᱣᱟ ᱦᱚᱸ ᱢᱤᱫ ᱵᱟᱨ ᱱᱟᱭᱠᱮ ᱠᱚ ᱞᱟᱹᱭᱟ ᱡᱮ ᱛᱤᱱ ᱦᱟᱹᱵᱤᱡ ᱵᱟᱦᱟ ᱵᱟᱝ ᱦᱩᱭ ᱟᱠᱟᱱᱟ ᱥᱮ ᱵᱟᱦᱟ ᱨᱮᱭᱟᱜ ᱯᱩᱡᱟᱹ ᱠᱚ ᱵᱟᱭ ᱯᱩᱡᱟᱹ ᱟᱠᱟᱫᱟ, ᱩᱱ ᱦᱟᱹᱵᱤᱡ ᱱᱟᱣᱟᱱ ᱯᱷᱚᱞ ᱰᱚᱞ ᱥᱮ ᱡᱚᱢᱟᱜ ᱫᱚ ᱮᱠᱟᱞ ᱜᱮ ᱵᱟᱠᱚ ᱟᱫᱨᱟ ᱚᱲᱟᱜ ᱥᱮ ᱵᱟᱠᱚ ᱡᱚᱢᱟ᱾ ᱱᱚᱣᱟ ᱦᱚᱸ ᱟᱹᱰᱤ ᱢᱟᱨᱟᱝ ᱱᱤᱭᱚᱢ ᱞᱮᱠᱟ ᱟᱸᱡᱚᱢ ᱟᱠᱟᱱᱟ᱾ ᱱᱚᱣᱟᱴᱟᱜ ᱛᱷᱚᱲᱟ ᱜᱟᱱ ᱞᱟᱹᱭ ᱥᱟᱰᱮ ᱞᱮᱠᱷᱟᱱ ᱵᱷᱟᱜᱮ ᱦᱩᱭ ᱠᱚᱜᱼᱟ᱾ ᱦᱮᱸ, ᱱᱚᱣᱟᱴᱟᱜ ᱫᱚ ᱱᱚᱝᱠᱟ ᱡᱮ ᱱᱚᱣᱟ ᱟᱛᱳ ᱨᱮ ᱵᱟᱠᱚ ᱵᱟᱦᱟ, ᱟᱨ ᱢᱤᱫᱴᱮᱡ ᱟᱛᱳ ᱨᱮᱠᱚ ᱵᱟᱦᱟᱭᱮᱱᱟ᱾ ᱚᱱᱮ ᱚᱱᱟ ᱚᱠᱛᱚ ᱨᱮᱠᱚ ᱢᱮᱱᱟ, ᱩᱱᱤ ᱱᱟᱭᱠᱮ ᱫᱚ ᱚᱱᱟ ᱴᱚᱞᱟ ᱵᱟᱭ ᱪᱟᱞᱟᱜᱼᱟ, ᱩᱱᱠᱩᱣᱟᱜ ᱫᱟᱜ ᱫᱟᱠᱟ ᱦᱚᱸ ᱵᱟᱭ ᱟᱛᱟᱝ ᱛᱟᱠᱚᱣᱟ᱾ ᱟᱨᱦᱚᱸ ᱱᱚᱝᱠᱟ ᱢᱮᱱᱟᱜᱼᱟ ᱡᱮ ᱱᱚᱣᱟ ᱡᱟᱦᱮᱨ ᱟᱭᱳ ᱥᱟᱢᱟᱝᱟᱭ ᱞᱟᱦᱟ, ᱱᱚᱣᱟ ᱵᱟᱦᱟ ᱮᱴᱟᱜ ᱠᱩᱲᱤ ᱜᱤᱫᱽᱨᱟᱹ ᱵᱟᱠᱚ ᱵᱟᱦᱟ ᱫᱟᱲᱮᱭᱟᱜᱼᱟ᱾ ᱢᱮᱱᱠᱷᱟᱱ ᱡᱟᱦᱟᱸᱭ ᱠᱩᱲᱤ ᱜᱤᱫᱽᱨᱟᱹᱭ ᱵᱟᱦᱟ ᱠᱮᱫᱟ ᱟᱠᱚᱣᱟᱜ ᱴᱚᱞᱟ ᱨᱮᱱ ᱜᱮ, ᱚᱱᱟ ᱚᱲᱟᱜ ᱨᱮ ᱩᱱᱤ ᱱᱟᱭᱠᱮ ᱵᱟᱭ ᱪᱟᱞᱟᱜᱼᱟ, ᱩᱱᱠᱩᱣᱟᱜ ᱪᱮᱫ ᱦᱚᱸ ᱵᱟᱭ ᱟᱛᱟᱝ ᱛᱟᱠᱚᱣᱟ᱾ ᱢᱮᱱᱠᱷᱟᱱ ᱱᱚᱣᱟ ᱫᱚ ᱛᱟᱭᱚᱢ ᱛᱮ ᱧᱮᱞ ᱧᱮᱞ ᱛᱮ ᱯᱟᱥᱮᱡ ᱟᱹᱰᱤ ᱜᱟᱱ ᱤᱭᱟᱹ ᱦᱮᱡ ᱠᱟᱱᱟ᱾ ᱟᱨ ᱵᱟᱦᱟ ᱢᱟ ᱢᱤᱫ ᱥᱚᱢᱚᱭ ᱨᱮᱜᱮ ᱦᱩᱭᱩᱜ ᱨᱮᱭᱟᱜ ᱠᱟᱛᱷᱟ ᱠᱟᱱ ᱛᱟᱵᱚᱱᱟ᱾ ᱦᱮᱸ, ᱢᱤᱫ ᱥᱚᱢᱚᱭ ᱨᱮᱜᱮ ᱦᱩᱭᱩᱜ ᱨᱮᱭᱟᱜ ᱠᱟᱛᱷᱟ ᱠᱟᱱ ᱛᱟᱵᱚᱱᱟ᱾ ᱵᱟᱦᱟ, ᱥᱟᱨᱡᱚᱢ ᱵᱟᱦᱟ ᱫᱚ ᱢᱤᱫ ᱥᱟᱶ ᱛᱮᱜᱮ ᱠᱚ ᱧᱟᱢᱟ ᱯᱟᱥᱮᱡ᱾ ᱩᱞ ᱦᱚᱸ ᱡᱮᱢᱚᱱ ᱢᱤᱫ ᱥᱟᱶ ᱛᱮᱜᱮ ᱵᱟᱦᱟᱜᱼᱟ, ᱳᱭ ᱢᱤᱫ ᱥᱚᱯᱛᱟᱦᱚ ᱨᱮᱜᱮ ᱡᱚᱛᱚ ᱵᱟᱦᱟ ᱦᱩᱭᱩᱜ ᱨᱮᱭᱟᱜ ᱠᱟᱛᱷᱟ᱾ ᱢᱮᱱᱠᱷᱟᱱ ᱱᱚᱜᱼᱚᱭ ᱡᱮ ᱟᱵᱚᱣᱟᱜ ᱱᱤᱛᱚᱜ ᱴᱷᱤᱠᱟᱹᱱ ᱵᱟᱹᱱᱩᱜᱼᱟ, ᱚᱠᱟ ᱦᱤᱞᱳᱜ ᱵᱟᱦᱟ ᱦᱩᱭᱩᱜᱼᱟ᱾ ᱡᱮᱴᱟ ᱯᱟᱹᱦᱤᱞ ᱥᱮᱫ ᱨᱚᱲ ᱠᱮᱫᱟ, ᱡᱮ ᱱᱚᱜᱼᱚᱭ ᱨᱚᱝ ᱛᱮᱠᱚ ᱦᱳᱞᱤᱜ ᱠᱟᱱᱟ, ᱱᱚᱣᱟ ᱢᱟ ᱩᱱᱠᱩ ᱫᱤᱠᱩᱣᱟᱜ ᱠᱟᱱᱟ, ᱱᱚᱣᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱫᱤᱠᱩᱣᱟᱜ ᱠᱟᱱᱟ᱾ ᱮᱠᱷᱚᱱ ᱫᱤᱠᱩ ᱪᱤᱠᱟᱹ ᱛᱮᱠᱚ ᱧᱟᱢ ᱠᱟᱫᱟ? ᱫᱤᱠᱩᱣᱟᱜ ᱤᱛᱤᱦᱟᱥ ᱨᱮ ᱱᱚᱣᱟ ᱫᱚᱠᱚ ᱟᱠᱚ ᱠᱚᱣᱟ᱾ ᱢᱮᱱᱠᱷᱟᱱ ᱟᱵᱚᱣᱟᱜ ᱫᱚ ᱦᱩᱭᱩᱜ ᱠᱟᱱᱟ ᱥᱟᱯᱷᱟ ᱫᱟᱜ ᱛᱮ ᱥᱤᱸᱫᱩᱨ᱾ ᱮᱵᱚᱝ ᱱᱚᱣᱟ ᱦᱚᱸ ᱚᱱᱟ ᱤᱭᱟᱹ ᱨᱤᱧ ᱧᱮᱞ ᱠᱮᱫᱟ, ᱚᱱᱟ ᱜᱚᱲᱚᱢᱮᱭᱟ ᱥᱟᱹᱜᱟᱹᱭ ᱨᱮᱜᱮ ᱡᱚᱛᱚ ᱠᱚ ᱞᱟᱜᱟ ᱴᱷᱟᱝ ᱢᱮᱱᱟᱜᱼᱟ᱾ ᱵᱟᱝᱢᱟ ᱱᱚᱣᱟ ᱜᱚᱲᱚᱢᱮᱭᱟ ᱥᱟᱹᱜᱟᱹᱭ ᱨᱮᱭᱟᱜ ᱢᱤᱫᱴᱮᱡ ᱟᱹᱰᱤ, ᱪᱮᱫ ᱠᱚ ᱢᱮᱱᱟ, ᱚᱱᱟ ᱫᱚ ᱜᱟᱹᱠᱷᱩᱲ ᱤᱭᱟᱹ ᱢᱮᱱᱟᱜᱼᱟ ᱟᱵᱚᱣᱟᱜ ᱦᱚᱲ ᱟᱫ ᱫᱷᱚᱨᱚᱢ ᱨᱮᱫᱚ᱾ ᱠᱟᱨᱚᱱ ᱩᱱᱠᱤᱱ ᱮᱱᱟᱝ ᱚᱱᱟ ᱜᱚᱲᱚᱢᱮᱭᱟ ᱥᱟᱹᱜᱟᱹᱭ ᱨᱮ ᱩᱱᱤ ᱢᱟᱨᱟᱝ ᱵᱩᱨᱩᱭ ᱫᱚᱦᱚ ᱞᱮᱫ ᱠᱤᱱᱟ, ᱱᱚᱣᱟ ᱠᱟᱨᱚᱱ ᱛᱮ ᱩᱱᱠᱤᱱ ᱡᱩᱫᱤ ᱨᱚᱲ ᱞᱟᱸᱫᱟ ᱛᱮ ᱵᱟᱭ ᱦᱤᱲᱤᱧ ᱦᱚᱪᱚ ᱞᱮᱠᱤᱱ ᱠᱷᱟᱱ, ᱟᱡ ᱥᱩᱨ ᱨᱮ ᱵᱟᱭ ᱦᱮᱡ ᱦᱚᱪᱚ ᱫᱟᱲᱮᱭᱟᱠᱤᱱ ᱠᱷᱟᱱ, ᱛᱟᱦᱚᱞᱮ ᱠᱤᱱᱛᱩ ᱩᱱᱠᱤᱱ ᱢᱟ ᱵᱚᱭᱦᱟ ᱥᱟᱹᱜᱟᱹᱭ ᱨᱮᱠᱤᱱ ᱛᱟᱲᱟᱢ ᱥᱟᱺᱜᱤᱧ ᱨᱮᱠᱤᱱ ᱛᱟᱦᱮᱸ ᱠᱟᱱᱟ᱾ ᱟᱭᱢᱟ ᱨᱚᱠᱚᱢ ᱠᱩᱨᱩᱢᱩᱴᱩ ᱠᱟᱛᱮ ᱜᱮ ᱢᱟᱨᱟᱝ ᱵᱩᱨᱩ ᱠᱤᱱᱛᱩ ᱩᱱᱠᱤᱱ ᱜᱚᱲᱚᱢ ᱥᱟᱹᱜᱟᱹᱭ ᱨᱮ ᱟᱹᱜᱩ ᱠᱮᱫ ᱠᱤᱱᱟ᱾ ᱟᱨ ᱦᱟᱱᱛᱮ ᱱᱟᱛᱮ ᱟᱥᱮᱱ ᱟᱥᱮᱱ ᱛᱮ ᱜᱟᱞᱢᱟᱨᱟᱣ ᱜᱟᱞᱢᱟᱨᱟᱣ ᱛᱮ ᱜᱟᱞᱢᱟᱨᱟᱣ ᱥᱩᱨ ᱠᱮᱫ ᱠᱤᱱᱟ᱾ ᱡᱟᱛᱮ ᱟᱭᱟᱜ ᱡᱚᱛᱚ ᱠᱟᱛᱷᱟ ᱠᱤᱱ ᱞᱟᱹᱭ ᱫᱟᱲᱮᱭᱟᱜᱼᱟ ᱥᱮ ᱟᱡ ᱦᱚᱸ ᱡᱚᱛᱚ ᱠᱟᱛᱷᱟ ᱵᱩᱡᱷᱟᱹᱣ ᱫᱟᱲᱮᱭᱟᱜᱼᱟ᱾ ᱦᱮᱸ, ᱱᱚᱣᱟ ᱡᱤᱱᱤᱥ ᱫᱚ ᱱᱚᱝᱠᱟ᱾ ᱛᱚ ᱟᱢ ᱡᱮᱴᱟᱢ ᱢᱮᱱᱮᱫ ᱠᱟᱱ, ᱱᱚᱣᱟ ᱦᱚᱸ ᱴᱷᱤᱠ ᱜᱮᱭᱟ᱾ ᱮᱭ ᱦᱩᱭᱩᱜ ᱠᱟᱱᱟ ᱠᱟᱛᱷᱟ᱾ ᱮᱠᱫᱚᱢ᱾ ᱟᱨ ᱱᱚᱣᱟ ᱵᱟᱦᱟ ᱨᱮ ᱛᱤᱱᱨᱮ ᱱᱚᱣᱟ ᱵᱟᱦᱟ ᱱᱚᱰᱮ ᱱᱟᱭᱠᱮᱭ ᱯᱩᱡᱟᱹ ᱠᱮᱫᱟ, ᱯᱩᱡᱟᱹ ᱛᱟᱭᱱᱚᱢ ᱧᱮᱞᱚᱜᱚᱜᱼᱟ, ᱟᱹᱰᱤ ᱟᱭᱢᱟ ᱟᱛᱳ ᱜᱮ ᱧᱮᱞ ᱟᱠᱟᱱᱟ ᱡᱮ ᱜᱚᱴᱟ ᱟᱛᱳᱭ ᱫᱟᱬᱟᱱᱟ ᱱᱟᱭᱠᱮ᱾ ᱢᱮᱱᱠᱷᱟᱱ ᱟᱨᱦᱚᱸ ᱠᱤᱪᱷᱩ ᱠᱤᱪᱷᱩ ᱡᱟᱭᱜᱟ ᱨᱮᱫᱚ ᱟᱛᱳ ᱞᱟᱹᱴᱩ ᱠᱷᱟᱹᱛᱤᱨ ᱛᱮ ᱢᱤᱫ ᱡᱟᱭᱜᱟ ᱨᱮ ᱫᱩᱲᱩᱵ ᱠᱟᱛᱮᱫ ᱜᱮ, ᱢᱟᱱᱮ ᱢᱟᱹᱡᱷᱤ ᱛᱷᱟᱱ ᱴᱷᱮᱱ ᱫᱩᱲᱩᱵ ᱠᱟᱛᱮᱫ ᱜᱮ ᱱᱚᱣᱟᱭ ᱵᱟᱦᱟ ᱠᱚᱭ ᱦᱟᱹᱴᱤᱧᱮᱫ ᱠᱟᱱᱟ᱾ ᱟᱨ ᱚᱱᱮ ᱡᱟᱦᱟᱸ ᱜᱚᱲᱚᱢᱮᱭᱟ ᱥᱟᱹᱜᱟᱹᱭᱮᱢ ᱞᱟᱹᱭ ᱠᱮᱫ, ᱱᱚᱣᱟ ᱥᱟᱶ ᱥᱚᱸᱜᱮ ᱛᱮ ᱧᱮᱞ ᱟᱠᱟᱱᱟ ᱱᱤᱛᱚᱜ ᱦᱟᱹᱵᱤᱡ ᱛᱮ, ᱡᱮᱞᱮᱠᱟ ᱜᱚᱲᱚᱢᱤᱭᱟᱹ ᱫᱚ ᱮᱱᱛᱮᱫ ᱞᱟᱸᱫᱟ ᱥᱚᱢᱯᱚᱠ ᱠᱟᱱᱟ, ᱴᱷᱤᱠ ᱚᱱᱠᱟ ᱞᱮᱠᱟᱜᱮ ᱞᱟᱸᱫᱟ ᱥᱚᱢᱯᱚᱠᱟᱱ ᱦᱚᱲ ᱜᱮ ᱠᱚ ᱟᱨᱮᱡ ᱡᱚᱝᱟᱜᱼᱟ᱾ ᱟᱨ ᱥᱮ ᱞᱟᱹᱴᱩ ᱠᱟᱹᱴᱤᱡ ᱡᱩᱫᱤ, ᱦᱳᱭ, ᱦᱳᱭ, ᱦᱳᱭ᱾ ᱦᱮᱸ, ᱟᱨ ᱟᱹᱣᱲᱤ ᱫᱚ ᱵᱟᱵᱚᱱ ᱟᱨᱮᱡ ᱡᱚᱝᱟᱜᱼᱟ᱾ ᱟᱫᱚ ᱱᱚᱜᱼᱚ ᱱᱚᱣᱟ ᱵᱤᱥᱮᱥ ᱠᱟᱭᱛᱮ ᱛᱤᱱᱨᱮ ᱱᱩᱭ ᱱᱟᱭᱠᱮ ᱱᱟᱦᱟᱜ ᱵᱟᱦᱟᱭ ᱦᱟᱹᱴᱤᱧᱮᱫ ᱠᱟᱱᱟ, ᱱᱚᱣᱟ ᱥᱟᱶ ᱥᱚᱸᱜᱮ ᱛᱮ ᱟᱨ ᱢᱤᱫᱴᱟᱝ ᱠᱚᱲᱟᱭ ᱛᱟᱦᱮᱱ ᱠᱟᱱᱟ, ᱡᱟᱦᱟᱸᱭ ᱫᱚ ᱴᱷᱤᱞᱤ ᱨᱮ ᱫᱟᱜ ᱛᱟᱦᱮᱱ ᱠᱟᱱᱟ᱾ ᱱᱩᱜᱼᱩ ᱱᱩᱭ ᱫᱚ ᱚᱠᱟ ᱠᱷᱚᱱ ᱚᱠᱟ ᱞᱮᱠᱟᱨᱮ ᱦᱮᱡ ᱮᱱᱟ? ᱥᱟᱹᱜᱩᱱ ᱴᱷᱤᱞᱤ ᱟᱱᱛᱮ ᱚᱠᱟ ᱞᱮᱠᱟᱛᱮ ᱱᱩᱭ ᱵᱚᱱ ᱟᱹᱜᱩ ᱤᱫᱤ ᱠᱟᱱᱟ? ᱛᱚᱵᱮ ᱮᱱᱟᱱ ᱡᱚᱠᱷᱚᱱ ᱵᱟᱦᱟ ᱵᱚᱱ ᱧᱟᱢ ᱠᱟᱫᱟ, ᱵᱟᱝ? ᱵᱟᱦᱟ ᱧᱟᱢ ᱡᱚᱠᱷᱚᱱ ᱜᱮ ᱩᱱᱤ ᱛᱷᱚᱲᱟᱧ ᱜᱟᱞᱢᱟᱨᱟᱣ ᱞᱮᱫᱟ ᱡᱮ ᱩᱱᱤ ᱯᱤᱞᱪᱩ ᱦᱟᱲᱟᱢ ᱫᱚᱭ ᱢᱮᱛᱟ ᱫᱮᱭᱟ, "ᱟᱢ ᱫᱚ ᱟᱜᱼᱥᱟᱨ", ᱯᱤᱞᱪᱩ ᱵᱩᱲᱦᱤ ᱫᱚᱭ ᱢᱮᱛᱟ ᱫᱮ ᱛᱟᱦᱮᱱᱟ, "ᱟᱢ ᱫᱚ ᱥᱟᱹᱜᱩᱱ ᱴᱷᱤᱞᱤ ᱫᱤᱯᱤᱞ ᱛᱟᱞᱟᱝ ᱢᱮ᱾" ᱟᱫᱚ ᱚᱸᱰᱮ ᱛᱷᱚᱲᱟ ᱜᱟᱱ ᱜᱟᱞᱢᱟᱨᱟᱣ ᱞᱮᱸᱡᱮᱫ ᱦᱮᱡ ᱠᱟᱱᱟ᱾ ᱩᱱᱠᱤᱱ ᱚᱱᱟ ᱥᱟᱨ ᱛᱮᱢᱟ ᱫᱟᱨᱮ ᱠᱤᱱ ᱧᱟᱢ ᱠᱮᱫ, ᱢᱮᱱᱠᱷᱟᱱ ᱚᱱᱟ ᱫᱟᱨᱮ ᱜᱮ ᱩᱱ ᱡᱚᱠᱷᱚᱱ ᱩᱱᱤ ᱟᱹᱨᱩᱵ ᱠᱟᱛᱮ ᱮ ᱰᱚᱵᱚᱜ ᱦᱚᱴᱚᱣᱟᱜ ᱛᱟᱦᱮᱱᱟ ᱡᱮ ᱱᱚᱣᱟ ᱫᱚ ᱟᱹᱞᱤᱧᱟᱜ ᱥᱟᱹᱜᱩᱱ ᱫᱟᱨᱮ ᱠᱟᱱᱟ᱾ ᱩᱱ ᱠᱷᱚᱱ ᱜᱮ ᱚᱱᱟ ᱴᱷᱤᱞᱤ ᱢᱟ ᱥᱟᱹᱜᱩᱱ ᱴᱷᱤᱞᱤ᱾ ᱱᱚᱰᱮ ᱢᱤᱫᱴᱮᱡ ᱤᱭᱟᱹ ᱢᱮᱱᱟᱜᱼᱟ, ᱥᱟᱹᱜᱩᱱ ᱴᱷᱤᱞᱤ ᱧᱩᱛᱩᱢ ᱨᱮ ᱫᱚ ᱦᱟᱱᱠᱩ ᱵᱚᱸᱜᱟ ᱴᱷᱮᱱ ᱠᱚ ᱟᱨᱦᱚᱸ ᱢᱮᱱᱟᱜ ᱜᱮᱭᱟ᱾ ᱟᱵᱚᱣᱟᱜ ᱱᱚᱣᱟ ᱠᱚ ᱜᱟᱞᱢᱟᱨᱟᱣ ᱫᱚ ᱵᱤᱵᱷᱤᱱᱱᱚ ᱨᱚᱠᱚᱢ ᱢᱮᱱᱟᱜᱼᱟ᱾ ᱚᱸᱰᱮ ᱦᱚᱸ ᱡᱚᱠᱷᱚᱱ ᱩᱱᱠᱩ ᱫᱤᱥᱚᱢ ᱥᱮᱸᱫᱽᱨᱟᱭ ᱠᱩᱞ ᱞᱮᱫ ᱠᱚᱣᱟ, ᱟᱵᱚᱨᱮᱱ ᱪᱟᱸᱫᱳ ᱵᱚᱸᱜᱟ ᱛᱚᱠᱷᱚᱱᱮ ᱢᱮᱛᱟᱣᱟᱠᱚ ᱠᱚ ᱛᱟᱦᱮᱱᱟ ᱡᱮ ᱡᱟᱦᱟᱸ ᱫᱤᱥᱚᱢ ᱯᱮ ᱧᱟᱢ ᱠᱮᱫ ᱢᱚᱡᱽ ᱜᱮᱭᱟ, ᱠᱩᱥᱤᱭᱟᱜ ᱠᱷᱟᱡ ᱚᱸᱰᱮ ᱫᱚ ᱥᱟᱨ ᱥᱟᱹᱜᱩᱱ ᱦᱚᱴᱚ ᱠᱟᱜ ᱯᱮ᱾ ᱟᱫᱚ ᱡᱚᱠᱷᱚᱱ ᱚᱸᱰᱮ ᱫᱷᱟᱹᱨᱛᱤ ᱯᱩᱨᱤ ᱠᱚ ᱧᱟᱢ ᱠᱮᱫᱟ, ᱡᱟᱭᱜᱟ ᱜᱮ ᱫᱷᱟᱹᱨᱛᱤ ᱯᱩᱨᱤ ᱚᱱᱟ ᱠᱚ ᱠᱩᱥᱤᱭᱟᱜ ᱛᱮ ᱢᱚᱧᱪᱚᱯᱩᱨᱤ, ᱢᱚᱧᱪᱚᱯᱩᱨᱤ ᱡᱮᱴᱟ ᱜᱮ ᱛᱮᱵᱚᱱ ᱢᱮᱱᱮᱫ ᱠᱟᱱᱟ ᱵᱚ, ᱱᱚᱜᱼᱚ ᱱᱚᱣᱟ ᱧᱟᱢ ᱠᱟᱛᱮ ᱩᱱᱠᱩ ᱵᱚᱸᱜᱟ ᱠᱚᱫᱚ ᱚᱸᱰᱮ ᱠᱚ ᱥᱟᱹᱜᱩᱱ ᱴᱷᱤᱞᱤ ᱨᱮᱭᱟᱜ ᱫᱟᱜ ᱠᱚ ᱫᱩᱞ ᱠᱮᱫᱟ, ᱚᱸᱰᱮ ᱥᱟᱨ ᱪᱚᱴ ᱛᱮ ᱛᱩᱧ ᱠᱮᱫᱟ, ᱚᱠᱟᱨᱮ ᱧᱩᱨᱦᱟᱹᱭᱮᱱᱟ ᱚᱸᱰᱮ ᱜᱮ ᱚᱱᱟ ᱫᱚᱠᱚ ᱥᱟᱨ ᱥᱟᱹᱜᱩᱱ ᱦᱚᱴᱚ ᱠᱟᱫᱟ, ᱚᱱᱟ ᱥᱟᱹᱜᱩᱱ ᱨᱮᱭᱟᱜ ᱫᱟᱜ ᱠᱚ ᱟᱹᱨᱩᱵ ᱦᱚᱴᱚ ᱠᱟᱫᱟ, ᱪᱤᱱᱦᱟᱹ ᱦᱚᱴᱚ ᱠᱟᱫᱟ ᱠᱚ᱾ ᱢᱟ ᱱᱚᱜᱼᱚᱭ ᱱᱚᱣᱟ ᱫᱤᱥᱚᱢ ᱫᱚ ᱟᱞᱮ ᱞᱮ ᱧᱮᱞ ᱦᱚᱴᱚ ᱠᱟᱫᱟ᱾ ᱚᱱᱠᱟ ᱛᱚ ᱥᱟᱹᱜᱩᱱ ᱴᱷᱤᱞᱤ ᱫᱚ ᱮᱱᱟᱱ ᱨᱮᱜᱮ ᱵᱮᱵᱚᱦᱟᱨ ᱢᱮᱱᱟᱜᱼᱟ᱾ ᱢᱮᱱᱠᱷᱟᱱ ᱥᱟᱹᱜᱩᱱ ᱴᱷᱤᱞᱤ ᱛᱟᱦᱮᱸ ᱠᱟᱱᱟ ᱡᱟᱦᱮᱨ ᱯᱤᱞᱪᱩ ᱵᱩᱲᱦᱤ ᱴᱷᱮᱱ, ᱠᱤᱱᱛᱩ ᱟᱵᱚᱣᱟᱜ ᱥᱟᱹᱜᱩᱱ ᱴᱷᱤᱞᱤ ᱫᱚ ᱢᱤᱫᱴᱮᱱ ᱠᱚᱲᱟ ᱜᱤᱫᱽᱨᱟᱹᱭ ᱵᱚᱦᱚᱱ ᱫᱟ ᱟᱨᱠᱤ᱾ ᱦᱮᱸ, ᱰᱟᱺᱜᱩᱣᱟᱹ ᱠᱚᱲᱟ᱾ ᱱᱚᱣᱟ ᱫᱚ ᱱᱚᱜᱼᱚᱭ ᱦᱮᱡ ᱦᱮᱡ ᱛᱮᱜᱮ ᱟᱹᱨᱤ ᱟᱹᱰᱤ ᱞᱮᱠᱟ ᱢᱟᱱᱮ ᱪᱮᱧᱡᱽ ᱟᱠᱟᱱ ᱛᱟᱵᱚᱱᱟ᱾ ᱟᱨ ᱱᱚᱣᱟ ᱟᱹᱨᱤ ᱨᱮ ᱚᱱᱮ ᱵᱟᱹᱧ ᱢᱮᱱᱫᱟ ᱨᱤᱛᱤ ᱨᱮ ᱯᱨᱚᱛᱷᱟ ᱵᱚᱞᱚ ᱟᱠᱟᱱᱟ᱾ ᱚᱱᱟ ᱠᱟᱨᱚᱱ ᱛᱮ ᱮᱱᱟᱱᱟᱜ ᱟᱹᱨᱤ ᱥᱟᱶᱛᱮ ᱱᱤᱛᱚᱜᱟᱜ ᱵᱟᱝ ᱢᱤᱞᱟᱹᱜᱼᱟ᱾ ᱯᱟᱹᱦᱤᱞ ᱮᱛᱚᱦᱚᱵ ᱨᱮ ᱚᱠᱟ ᱠᱚ ᱛᱟᱦᱮᱸ ᱠᱟᱱ, ᱛᱤᱱᱟᱹᱜ ᱦᱚᱲ ᱵᱚᱱ ᱰᱷᱮᱨ ᱪᱟᱞᱟᱣ ᱠᱟᱱᱟ, ᱩᱱᱟᱹᱜ ᱜᱮ ᱦᱟᱱᱛᱮ ᱱᱟᱛᱮ ᱵᱚᱱ ᱠᱟᱛᱷᱟ ᱵᱚᱱ ᱟᱹᱜᱩ ᱠᱟᱫᱟ, ᱡᱚᱲᱟᱣ ᱠᱟᱫᱟ ᱵᱚᱱ᱾ ᱡᱮᱢᱚᱱ ᱚᱱᱟ ᱵᱤᱫᱽᱫᱟ ᱨᱮᱦᱚᱸ ᱚᱱᱠᱟ ᱢᱮᱱᱟᱜᱼᱟ, ᱢᱤᱫ ᱡᱟᱹᱛᱤ ᱨᱮᱭᱟᱜ ᱢᱮᱱ ᱠᱮᱫ ᱡᱮ ᱢᱤᱫᱴᱮᱱ ᱵᱟᱯᱞᱟ ᱵᱟᱝ ᱜᱟᱱᱚᱜᱼᱟ, ᱢᱮᱱᱠᱷᱟᱱ ᱱᱤᱛᱚᱜ ᱠᱚ ᱢᱮᱱᱫᱟ ᱡᱚᱢ ᱡᱩᱛᱤ ᱠᱟᱛᱮ ᱦᱩᱭᱩᱜᱼᱟ᱾ ᱦᱮᱸ, ᱡᱚᱢ ᱡᱩᱛᱤ ᱠᱟᱛᱮ ᱦᱩᱭᱩᱜᱼᱟ᱾ ᱛᱚᱵᱮ ᱡᱚᱢ ᱡᱩᱛᱤ ᱠᱚ ᱦᱩᱭᱩᱜ ᱠᱷᱟᱱ ᱢᱟ, ᱛᱚᱵᱮ ᱚᱱᱟ ᱟᱵᱚᱣᱟᱜ ᱡᱮ ᱵᱮᱫᱷᱚᱨᱚᱢ ᱠᱟᱹᱢᱤ ᱢᱟ ᱟᱨᱚ ᱰᱷᱮᱨ ᱪᱟᱞᱟᱜᱼᱟ᱾ ᱡᱚᱢ ᱡᱩᱛᱤ ᱧᱟᱢ ᱞᱮᱱᱠᱷᱟᱱ ᱜᱮ ᱦᱩᱭᱱᱟ, ᱢᱤᱫ ᱫᱤᱱ ᱵᱟᱯᱞᱟ ᱠᱚᱜᱼᱟ᱾ ᱢᱮᱱᱠᱷᱟᱱ ᱟᱵᱚ ᱦᱚᱲ ᱠᱚ ᱮᱢᱚᱱ ᱦᱚᱲ ᱠᱟᱱᱟ, ᱩᱱᱠᱤᱱ ᱡᱟᱦᱟᱸ ᱛᱤᱱᱟᱹᱜ ᱡᱚᱢ ᱡᱩᱛᱤ ᱮᱢ ᱠᱟᱛᱮ ᱠᱤᱱ ᱵᱟᱯᱞᱟᱜ ᱠᱟᱱ ᱠᱤᱱ, ᱡᱩᱨᱤ ᱯᱟᱹᱨᱤᱜ ᱠᱟᱱ ᱠᱤᱱ, ᱛᱟᱭᱚᱢ ᱫᱟᱨᱟᱢ ᱜᱤᱫᱽᱨᱟᱹ ᱯᱤᱫᱽᱨᱟᱹ ᱨᱮ ᱱᱚᱣᱟ ᱟᱵᱟᱨ ᱤᱯᱷᱮᱠᱴ ᱦᱤᱡᱩᱜ ᱠᱟᱱᱟ᱾ ᱮᱠᱫᱚᱢ᱾ ᱟᱨ ᱵᱟᱯᱞᱟ ᱠᱚ ᱥᱚᱢᱚᱭ ᱚᱸᱰᱮ ᱡᱷᱟᱢᱮᱞᱟ ᱦᱩᱭᱩᱜ ᱠᱟᱱᱟ᱾ ᱵᱤᱥᱮᱥ ᱠᱟᱭᱛᱮ ᱱᱚᱣᱟ ᱨᱮᱭᱟᱜ ᱠᱷᱟᱹᱱᱫᱽᱨᱤ ᱥᱮᱫ ᱡᱩᱫᱤ ᱵᱚᱱ ᱪᱟᱞᱟᱜᱼᱟ, ᱛᱚᱵᱮ ᱠᱷᱟᱱ ᱱᱚᱰᱮ ᱢᱤᱫᱴᱮᱡ ᱡᱤᱱᱤᱥ ᱡᱟᱦᱟᱸ ᱫᱚ ᱟᱸᱡᱚᱢ ᱟᱠᱟᱱᱟ ᱡᱮ ᱡᱚᱢ ᱡᱟᱹᱛᱤ ᱨᱮᱭᱟᱜ ᱠᱟᱛᱷᱟ ᱢᱟ ᱛᱮᱦᱮᱧ ᱢᱟ ᱵᱟᱞᱟᱝ ᱜᱟᱞᱢᱟᱨᱟᱜ ᱠᱟᱱᱟ, ᱮᱱᱛᱮ ᱨᱮᱦᱚᱸ ᱱᱚᱰᱮ ᱠᱟᱛᱷᱟ ᱨᱟᱠᱟᱵ ᱦᱤᱡᱩᱜ ᱠᱟᱱᱛᱮ ᱱᱟᱥᱮᱭᱟᱜ ᱡᱚᱴᱮᱫᱟᱜ ᱛᱮᱜᱮ ᱦᱩᱭᱩᱜᱼᱟ ᱡᱮ ᱡᱟᱦᱟᱸᱭ ᱠᱚᱫᱚ ᱡᱟᱹᱛ ᱵᱟᱹᱱᱩᱜ ᱛᱟᱠᱚᱣᱟ, ᱰᱟᱺᱜᱩᱣᱟᱹ ᱠᱩᱲᱤ ᱨᱮᱱ ᱦᱚᱸ ᱜᱤᱫᱽᱨᱟᱹ ᱠᱚ ᱦᱩᱭᱩᱜ ᱠᱟᱱᱟ ᱥᱮ, ᱟᱫᱚ ᱱᱚᱝᱠᱟ ᱮᱴᱟᱜ ᱨᱮ ᱥᱩᱞᱩᱠ ᱥᱟᱹᱜᱟᱹᱭ ᱥᱮ ᱫᱩᱞᱟᱹᱲ ᱥᱟᱹᱜᱟᱹᱭ ᱛᱚᱯᱚᱞ ᱠᱟᱛᱮ, ᱟᱫᱚ ᱚᱱᱮ ᱚᱱᱠᱟᱱ ᱠᱚᱜᱮ ᱡᱟᱹᱛᱤ ᱮᱢᱟᱣᱟᱠᱚ ᱞᱟᱹᱜᱤᱫ ᱛᱮᱜᱮ ᱡᱚᱢ ᱡᱟᱹᱛᱤ ᱨᱮᱭᱟᱜ ᱢᱤᱫᱴᱮᱡ ᱠᱟᱛᱷᱟ ᱫᱚ ᱦᱮᱡ ᱟᱠᱟᱱᱟ᱾ ᱟᱨ ᱱᱚᱣᱟ ᱢᱤᱫ ᱯᱟᱹᱨᱤᱥ ᱨᱮᱫᱚ ᱱᱚᱣᱟ ᱫᱚ ᱮᱠᱟᱞ ᱜᱮ ᱥᱚᱢᱟᱡᱽ ᱫᱚ ᱵᱟᱭ ᱟᱛᱟᱝ ᱮᱫ ᱠᱟᱱᱟ, ᱥᱮ ᱵᱟᱭ ᱟᱛᱟᱝ ᱞᱮᱠᱷᱟᱱ ᱫᱚ ᱟᱹᱰᱤ ᱢᱩᱥᱠᱤᱞ ᱥᱮᱫ ᱵᱚᱱ ᱪᱟᱞᱟᱜ ᱠᱟᱱᱟ ᱱᱤᱛᱚᱜ ᱫᱤᱱ ᱨᱮ, ᱟᱨ ᱵᱟᱹᱲᱤᱡ ᱟᱨᱦᱚᱸ ᱰᱷᱮᱨᱚᱜ ᱠᱟᱱ ᱞᱮᱠᱟ ᱜᱮ ᱵᱩᱡᱷᱟᱹᱜ ᱠᱟᱱᱟ᱾ ᱛᱚ ᱚᱱᱟ ᱱᱟᱠᱷᱟ ᱫᱚ ᱵᱟᱞᱟᱝ ᱜᱟᱞᱢᱟᱨᱟᱣ ᱞᱮᱠᱷᱟᱱ ᱜᱮ ᱵᱮᱥᱚᱜᱼᱟ᱾ ᱟᱨ ᱢᱤᱫ ᱨᱮ ᱢᱮᱱᱟᱜᱼᱟ, ᱚᱱᱟ ᱡᱚᱢ ᱡᱟᱹᱛᱤ ᱫᱚ ᱟᱨ ᱢᱤᱫ ᱡᱟᱭᱜᱟ ᱨᱮᱦᱚᱸ ᱢᱮᱱᱟᱜᱼᱟ, ᱡᱮᱴᱟ ᱠᱚ ᱢᱮᱱ ᱠᱟᱫᱟ ᱡᱮ ᱢᱤᱫ ᱡᱟᱹᱛ ᱨᱮ ᱡᱩᱫᱤ ᱞᱚᱴᱜᱚᱴ ᱦᱩᱭ ᱞᱮᱱᱠᱷᱟᱱ, ᱚᱱᱟ ᱢᱤᱫᱴᱮᱡ ᱠᱟᱛᱷᱟ ᱢᱮᱱᱟᱜᱼᱟ᱾ ᱟᱨ ᱢᱤᱫᱴᱮᱡ ᱢᱮᱱᱟᱜᱼᱟ ᱡᱮ ᱟᱵᱚ ᱵᱚᱱ ᱦᱚᱲ ᱠᱟᱱᱟ, ᱦᱚᱲ ᱟᱨ ᱫᱤᱠᱩ ᱢᱚᱫᱽᱫᱷᱮ ᱨᱮ ᱡᱩᱫᱤ ᱱᱚᱝᱠᱟᱱ ᱞᱚᱴᱜᱚᱴ ᱦᱩᱭ ᱞᱮᱱᱠᱷᱟᱱ, ᱚᱱᱟ ᱦᱚᱸ ᱟᱵᱚ ᱦᱚᱲ ᱥᱚᱢᱟᱡᱽ ᱫᱚ ᱵᱟᱠᱚ ᱢᱟᱱᱟᱣᱟ᱾ ᱚᱸᱰᱮ ᱠᱷᱚᱱ ᱦᱚᱸ ᱦᱤᱡᱩᱜ ᱞᱟᱹᱜᱤᱫ ᱛᱮᱠᱚ ᱡᱚᱢ ᱡᱟᱹᱛᱤ᱾ ᱟᱫᱚ ᱡᱩᱫᱤᱭᱳ ᱵᱟ ᱛᱮᱦᱮᱧ ᱱᱚᱣᱟ, ᱮᱠᱫᱚᱢ, ᱮᱠᱫᱚᱢ᱾ ᱟᱫᱚ ᱚᱱᱟ ᱤᱭᱟᱹ ᱛᱮᱜᱮ ᱞᱟᱦᱟ ᱛᱮᱦᱚᱸ ᱨᱚᱲ ᱟᱠᱟᱱᱟ ᱡᱮ ᱡᱩᱫᱤᱭᱳ ᱵᱟ ᱱᱚᱰᱮ ᱛᱮᱦᱮᱧ ᱫᱚ ᱚᱱᱟ ᱜᱟᱞᱢᱟᱨᱟᱣ ᱵᱟᱝ ᱠᱟᱱᱟ, ᱟᱨ ᱡᱩᱫᱤ ᱡᱚᱴᱮᱫᱚᱜ ᱠᱟᱱᱛᱮ ᱱᱟᱥᱮᱭᱟᱜ ᱱᱚᱣᱟ ᱫᱚ ᱨᱚᱲ ᱛᱟᱞᱟᱜ ᱠᱟᱱᱟ᱾ ᱱᱚᱣᱟ ᱤᱭᱟᱹᱛᱮ ᱱᱚᱣᱟ ᱨᱮᱭᱟᱜ ᱜᱟᱞᱢᱟᱨᱟᱣ ᱫᱚ ᱡᱩᱫᱟᱹ ᱜᱮᱭᱟ, ᱟᱨ ᱱᱚᱣᱟ ᱜᱟᱞᱢᱟᱨᱟᱣ ᱫᱚ ᱮᱴᱟᱜ ᱫᱤᱱ ᱵᱚᱱ ᱜᱟᱞᱢᱟᱨᱟᱣᱟ ᱱᱟᱦᱟᱜ᱾ ᱱᱚᱣᱟ ᱫᱚ ᱛᱟᱺᱜᱤ ᱨᱮ ᱛᱟᱦᱮᱱ ᱛᱟᱵᱚᱱ ᱯᱮ᱾ ᱠᱤᱪᱷᱩ ᱜᱟᱱ ᱫᱚ ᱯᱟᱥᱮᱡ ᱠᱷᱟᱱ ᱱᱚᱣᱟ ᱵᱟᱯᱞᱟ ᱛᱤᱱᱟᱹᱜ ᱞᱮᱠᱟ ᱢᱮᱱᱟᱜᱼᱟ, ᱱᱚᱣᱟ ᱨᱮ ᱜᱟᱞᱢᱟᱨᱟᱣ ᱨᱟᱠᱟᱵ ᱟᱠᱟᱱᱟ, ᱚᱱᱟ ᱦᱚᱸ ᱟᱵᱚ ᱵᱚᱱ ᱟᱸᱡᱚᱢ ᱫᱟᱲᱮᱭᱟᱜᱼᱟ᱾ ᱛᱤᱱᱟᱹᱜ ᱜᱟᱱ ᱡᱚᱛᱷᱟᱛᱟᱜ ᱠᱟᱱᱟ ᱥᱮ ᱵᱟᱝ ᱠᱟᱱᱟ, ᱱᱚᱣᱟ ᱞᱟᱦᱟᱨᱮ ᱱᱚᱣᱟ ᱫᱚ ᱩᱪᱷᱟᱹᱱ ᱟᱠᱟᱱᱟ᱾ ᱱᱚᱰᱮ ᱟᱨᱦᱚᱸ ᱢᱤᱫᱴᱟᱝ ᱵᱟᱰᱟᱭ ᱨᱮᱭᱟᱜ, ᱪᱮᱫᱟᱜ ᱥᱮ ᱤᱧᱟᱹᱜ ᱠᱩᱠᱞᱤ ᱫᱚ ᱫᱤᱥᱚᱢ ᱦᱚᱲᱟᱜ ᱠᱩᱠᱞᱤ ᱠᱟᱱᱟ, ᱪᱮᱫᱟᱜ ᱥᱮ ᱟᱭᱢᱟ ᱦᱚᱲ ᱜᱮ ᱱᱚᱣᱟ ᱨᱮᱭᱟᱜ ᱥᱟᱹᱨᱤᱭᱟᱜ ᱛᱮᱫ ᱥᱮ ᱚᱱᱟ ᱨᱮᱭᱟᱜ ᱱᱟᱜᱟᱢ ᱵᱟᱵᱚᱱ ᱵᱟᱲᱟᱭ ᱤᱭᱟᱹᱛᱮ, ᱚᱠᱟ ᱞᱮᱠᱟ ᱠᱚ ᱧᱮᱞ ᱟᱹᱜᱩ ᱟᱠᱟᱫᱟ, ᱚᱱᱟᱜᱮ ᱠᱚ ᱢᱟᱱᱟᱣ ᱵᱟᱛᱟᱣᱮᱫ ᱠᱟᱱᱟ᱾ ᱢᱮᱱᱠᱷᱟᱱ ᱚᱱᱟ ᱨᱮᱭᱟᱜ ᱠᱟᱨᱚᱱ ᱪᱮᱫ ᱠᱟᱱᱟ ᱥᱮ ᱪᱮᱫᱟᱜ? ᱦᱮᱸ, ᱱᱚᱜᱼᱚ ᱱᱚᱣᱟ ᱥᱮᱸᱫᱽᱨᱟ ᱫᱚ ᱟᱹᱰᱤ ᱠᱚᱢ ᱵᱚᱱ ᱥᱮᱸᱫᱽᱨᱟᱭᱮᱫ ᱠᱟᱱᱟ᱾ ᱟᱫᱚ ᱱᱚᱰᱮ ᱱᱚᱣᱟ ᱤᱭᱟᱹ ᱛᱮᱜᱮ ᱱᱚᱣᱟ ᱠᱟᱛᱷᱟᱧ ᱨᱚᱲᱮᱫ ᱠᱟᱱᱟ, ᱪᱮᱫᱟᱜ ᱥᱮ ᱱᱚᱰᱮ ᱞᱟᱹᱭ ᱛᱟᱞᱟ ᱠᱮᱫᱟᱢ, ᱱᱩᱭ ᱞᱟᱦᱟ ᱛᱮᱫᱚ ᱛᱤᱱᱨᱮ ᱚᱱᱟ ᱫᱟᱜ ᱨᱮᱭᱟᱜ ᱠᱟᱛᱷᱟ, ᱚᱱᱟ ᱥᱟᱹᱜᱩᱱ ᱴᱷᱤᱞᱤ ᱨᱮᱭᱟᱜ ᱤᱧ ᱢᱮᱱ ᱠᱮᱫᱟ, ᱚᱱᱟ ᱢᱟᱢ ᱞᱟᱹᱭ ᱠᱮᱫᱟ, ᱢᱮᱱᱠᱷᱟᱱ ᱚᱱᱟ ᱪᱷᱟᱰᱟ ᱠᱟᱛᱮᱫ ᱦᱚᱸ ᱛᱤᱱᱨᱮ ᱵᱟᱦᱟ ᱟᱹᱜᱩ ᱠᱚ ᱪᱟᱞᱟᱜ ᱠᱟᱱᱟ, ᱥᱟᱨᱡᱚᱢ ᱵᱟᱦᱟ ᱟᱹᱜᱩ, ᱚᱱᱟ ᱚᱠᱛᱮ ᱨᱮᱦᱚᱸ ᱧᱮᱞᱚᱜ ᱠᱟᱱᱟ ᱰᱟᱺᱜᱩᱣᱟᱹ ᱠᱚᱲᱟ ᱠᱚ ᱪᱟᱞᱟᱜ ᱠᱟᱱᱟ᱾ ᱱᱚᱣᱟ ᱨᱮᱭᱟᱜ ᱡᱚᱥ ᱛᱮᱫ ᱫᱚ ᱪᱮᱫ ᱠᱟᱱᱟ? ᱰᱟᱺᱜᱩᱣᱟᱹ ᱠᱚᱲᱟ ᱠᱚ ᱪᱟᱞᱟᱜ ᱠᱟᱱᱟ, ᱱᱤᱛᱚᱜ ᱫᱚᱵᱚᱱ ᱢᱮᱱᱫᱟ ᱩᱱᱠᱩ ᱫᱚ ᱥᱮᱸᱫᱽᱨᱟ ᱠᱚ ᱪᱟᱞᱟᱜ ᱠᱟᱱᱟ᱾ ᱦᱮᱸ? ᱢᱮᱱᱠᱷᱟᱱ ᱱᱩᱠᱩ ᱡᱮ ᱵᱚᱸᱜᱟ, ᱚᱠᱚᱭ ᱠᱚᱠᱚ ᱨᱩᱢ ᱠᱟᱱ, ᱱᱩᱠᱩ ᱫᱚᱠᱚ ᱨᱩᱢ ᱠᱟᱱᱟ, ᱢᱟᱱᱮ ᱩᱱᱠᱩ ᱵᱚᱸᱜᱟ ᱜᱮ ᱩᱱᱠᱩ ᱪᱮᱛᱟᱱ ᱨᱮᱠᱚ ᱵᱷᱚᱨ᱾ ᱟᱫᱚ ᱱᱤᱛᱚᱜ ᱦᱚᱸ ᱢᱮᱱᱟᱜ ᱜᱮᱭᱟ, ᱠᱤᱱᱛᱩ ᱚᱱᱮᱠ ᱦᱟᱞᱠᱟ ᱨᱟᱥᱤ ᱨᱮᱱ ᱦᱚᱲ ᱢᱮᱱᱟᱜ ᱠᱚᱣᱟ, ᱡᱮᱠᱷᱟᱱᱮ ᱵᱚᱸᱜᱟ ᱠᱚ ᱵᱷᱚᱨ ᱜᱮ᱾ ᱟᱵᱚ ᱠᱷᱟᱹᱞᱤ ᱦᱚᱲᱟᱜ ᱢᱚᱛᱚ ᱨᱮ ᱯᱟᱹᱛᱭᱟᱹᱣ ᱫᱚ ᱵᱟᱹᱱᱩᱜᱼᱟ᱾ ᱮᱴᱟᱜ ᱫᱤᱠᱩ ᱠᱚᱨᱮ ᱠᱚ ᱧᱮᱞᱟ, ᱫᱤᱠᱩ ᱨᱩᱢᱩᱜ ᱛᱟᱠᱚ ᱜᱮᱭᱟ᱾ ᱟᱪᱪᱷᱟ, ᱱᱚᱰᱮ ᱫᱚ ᱡᱮᱴᱟ ᱦᱩᱭ ᱞᱮᱱᱟ, ᱥᱮᱴᱟ ᱫᱚ ᱦᱩᱭᱩᱜ ᱠᱟᱱᱟ, ᱩᱱᱠᱩ ᱵᱚᱸᱜᱟ ᱜᱮ ᱠᱤᱱᱛᱩ ᱚᱱᱟ ᱥᱟᱨᱡᱚᱢ ᱵᱟᱦᱟ ᱫᱚᱠᱚ ᱟᱹᱜᱩ ᱟᱠᱟᱫᱟ᱾ ᱩᱱᱠᱩ ᱵᱚᱸᱜᱟ ᱜᱮ ᱚᱱᱟ ᱫᱟᱹᱣᱲᱟᱹᱭ ᱫᱤᱯᱤᱞ ᱠᱮᱫᱟ ᱡᱟᱦᱮᱨ ᱟᱭᱳ, ᱠᱟᱹᱯᱤ ᱜᱚᱜ ᱠᱮᱫᱟ ᱢᱟᱨᱟᱝ ᱵᱩᱨᱩ᱾ ᱛᱚᱵᱮ ᱛᱚᱠᱚ ᱥᱮᱨᱮᱧ ᱠᱟᱫᱟ, "ᱠᱟᱹᱯᱤ ᱢᱟ ᱠᱟᱹᱯᱤ ᱦᱚ, ᱥᱟᱢᱟᱱ ᱦᱚᱢ ᱠᱟᱹᱯᱤ, ᱦᱮᱸ? ᱛᱚᱲᱟ ᱢᱟ ᱛᱚᱲᱟ ᱦᱚ, ᱨᱟᱝᱜᱟᱹᱱᱤᱭᱟ ᱛᱚᱲᱟ᱾" ᱡᱮ ᱱᱚᱣᱟ ᱠᱚ ᱥᱮᱨᱮᱧ ᱫᱚ ᱚᱸᱰᱮ ᱠᱷᱚᱱ ᱜᱮ ᱦᱮᱡ ᱠᱟᱱᱟ᱾ ᱡᱩᱫᱤ ᱢᱟᱨᱟᱝ ᱵᱩᱨᱩᱭ ᱜᱚᱜ ᱠᱮᱫᱟ ᱠᱟᱹᱯᱤ, ᱢᱚᱬᱮ ᱠᱚᱭ ᱥᱟᱵ ᱠᱮᱫᱟ ᱚᱱᱟ ᱟᱜᱼᱥᱟᱨ, ᱟᱨ ᱜᱚᱸᱥᱟᱭ ᱮᱨᱟᱭ ᱥᱟᱵ ᱠᱮᱫᱟ ᱥᱤᱠᱲᱤ, ᱥᱟᱠᱚᱢ ᱥᱚᱦᱟ, ᱟᱨᱚ ᱡᱚᱱᱚᱜ ᱡᱚᱱᱚᱜ ᱡᱚᱛᱚ ᱢᱮᱱᱟᱜᱼᱟ᱾ ᱟᱫᱚ ᱚᱱᱮ ᱡᱮ ᱱᱩᱠᱩ ᱚᱱᱟ ᱵᱟᱦᱟ ᱟᱹᱜᱩ ᱠᱚ ᱪᱟᱞᱟᱣᱮᱱ, ᱩᱱᱤ ᱢᱚᱬᱮ ᱠᱚ ᱧᱮᱞ ᱧᱟᱢ ᱠᱚᱨᱮ ᱛᱩᱧ ᱞᱮᱫᱟ᱾ ᱩᱱ ᱡᱚᱠᱷᱚᱡ ᱢᱟᱨᱟᱝ ᱵᱩᱨᱩ ᱫᱮᱡ ᱠᱟᱛᱮ ᱠᱟᱹᱯᱤ ᱛᱮ ᱦᱮᱞᱮᱡ ᱠᱮᱫᱟ᱾ ᱮᱢᱚᱱ ᱵᱷᱟᱵᱮ ᱦᱮᱞᱮᱡ ᱠᱮᱫᱟ, ᱩᱱᱤ ᱡᱟᱦᱮᱨ ᱟᱭᱳ ᱫᱚ ᱞᱟᱛᱟᱨ ᱨᱮ ᱫᱟᱹᱣᱲᱟᱹ ᱫᱤᱯᱤᱞ ᱠᱟᱜ ᱛᱟᱦᱮᱱᱟ, ᱚᱱᱟ ᱫᱟᱹᱣᱲᱟᱹ ᱨᱮ ᱧᱩᱨᱩ᱾ ᱮᱭ ᱡᱮ ᱱᱩᱠᱩ ᱵᱚᱸᱜᱟ ᱚᱠᱟ ᱥᱮᱫ ᱠᱚ ᱪᱟᱞᱟᱣᱮᱱ, ᱩᱱᱠᱩ ᱨᱩᱢᱩᱜ ᱦᱚᱲ, ᱩᱱᱠᱩ ᱧᱮᱞ ᱠᱚ ᱞᱟᱹᱜᱤᱫ ᱠᱚᱲᱟ ᱠᱚᱫᱚ ᱮᱠᱪᱩᱭᱮᱞᱤ ᱠᱚ ᱚᱱᱟ ᱩᱱᱠᱩ ᱫᱚᱠᱚ ᱯᱟᱸᱡᱟ ᱤᱫᱤ ᱞᱮᱫ ᱠᱚᱣᱟ, ᱚᱠᱟ ᱥᱮᱫ ᱠᱚ ᱪᱟᱞᱟᱜᱼᱟ᱾ ᱛᱟᱭᱚᱢ ᱛᱟᱭᱚᱢ ᱛᱮ ᱩᱱᱠᱩ ᱧᱮᱧᱮᱞ ᱠᱚ ᱪᱟᱞᱟᱜᱼᱟ, ᱩᱱᱠᱩ ᱵᱟᱦᱟ ᱟᱹᱜᱩ ᱠᱚ ᱪᱟᱞᱟᱜᱼᱟ᱾